ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮᱥᱟᱲᱦᱮᱫ ᱜᱚᱰ ᱡᱚᱦᱟᱨ᱾ ᱛᱮᱦᱮᱧ ᱫᱚ ᱡᱟᱦᱟᱸᱭ ᱜᱟᱵᱚᱭ 2 ᱜᱚᱢᱠᱮ, ᱡᱟᱦᱟᱸᱭ ᱟᱵᱚᱨᱮᱱ ᱥᱮᱸᱜᱮᱞ ᱡᱚᱦᱟᱨ ᱜᱚᱢᱠᱮ ᱤᱱᱥᱟᱞᱴ ᱠᱟᱫᱮᱭᱟ ᱥᱮ ᱚᱱᱠᱟ ᱞᱮᱠᱟᱱᱟᱜ ᱚᱞᱪᱤᱠᱤ ᱵᱤᱨᱩᱫᱽ ᱨᱮ ᱡᱟᱦᱟᱸ ᱠᱟᱛᱷᱟ ᱠᱚ ᱢᱮᱱ ᱞᱮᱫ ᱛᱟᱦᱮᱸᱫ, ᱥᱮ ᱚᱞᱪᱤᱠᱤ ᱡᱟᱦᱟᱸᱭ ᱥᱟᱯᱳᱨᱴ ᱮ ᱩᱫᱩᱜ ᱞᱮᱫ ᱛᱟᱦᱮᱸᱫ ᱥᱮᱸᱜᱮᱞ ᱡᱚᱦᱟᱨ ᱜᱚᱢᱠᱮ, ᱛᱚ ᱚᱱᱟ ᱠᱚ ᱱᱤᱭᱮ ᱜᱮ ᱵᱷᱤᱰᱤᱭᱳ ᱵᱮᱱᱟᱣ ᱠᱟᱫᱟ, ᱚᱱᱟ ᱠᱚ ᱱᱤᱭᱮ ᱜᱮᱵᱚᱱ ᱜᱟᱯᱟᱞᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ᱾ ᱜᱟᱯᱟᱞᱢᱟᱨᱟᱣ ᱱᱩᱠᱩ ᱚᱞᱪᱤᱠᱤ ᱵᱤᱨᱳᱫᱷᱤ᱾ ᱢᱤᱫᱴᱮᱱ ᱯᱟᱜᱽᱞᱟ ᱥᱮᱛᱟᱧ ᱟᱹᱜᱩ ᱠᱟᱫᱮ ᱛᱟᱵᱚᱱᱟ, ᱟᱨ ᱱᱩᱭ ᱯᱟᱜᱽᱞᱟ ᱥᱮᱛᱟ ᱫᱚᱭ ᱢᱮᱱᱫᱟ ᱠᱤ ᱛᱤᱦᱤᱧ ᱫᱚᱵᱚᱱ ᱜᱟᱞᱢᱟᱨᱟᱜᱼᱟ ᱚᱞᱪᱤᱠᱤ ᱵᱤᱨᱳᱫᱷ ᱨᱮ᱾ ᱛᱚ ᱱᱩᱭ ᱯᱟᱜᱽᱞᱟ ᱥᱮᱛᱟ, ᱩᱱᱠᱩ ᱵᱷᱟᱞᱚ ᱥᱮᱛᱟ ᱠᱚ ᱜᱮᱨ ᱠᱮᱫᱮᱭᱟ᱾ ᱛᱚᱧ ᱯᱳᱭᱞᱳ ᱛᱮᱧ ᱢᱮᱛᱟᱢ ᱠᱟᱱᱟ ᱜᱚᱢᱠᱮ, ᱜᱚᱢᱠᱮ ᱫᱚ ᱵᱟᱝ, ᱜᱚᱢᱠᱮ, ᱮ ᱵᱟᱞᱟᱠᱟ, ᱜᱟᱵᱚᱭ 2, ᱛᱚ ᱱᱤᱡᱮᱨᱟᱜ ᱨᱮᱥᱯᱮᱠᱴ ᱮᱢᱮᱢ ᱥᱮᱬᱟᱭᱟ, ᱴᱷᱤᱠ ᱜᱮᱭᱟ? ᱛᱚ ᱡᱟᱦᱟᱸᱭ ᱜᱮ ᱦᱩᱭᱮᱱ, ᱨᱮᱥᱯᱮᱠᱴ ᱮᱢᱮᱢ ᱥᱮᱬᱟᱭᱟ, ᱥᱚᱢᱢᱟᱱ ᱮᱢ ᱥᱮᱬᱟᱭᱟ, ᱴᱷᱤᱠ ᱜᱮᱭᱟ? ᱡᱟᱦᱟᱸᱭ ᱜᱮ ᱚᱱᱠᱟ ᱞᱮᱠᱟ ᱫᱚ ᱟᱞᱚᱢ ᱢᱮᱛᱟ ᱠᱚᱣᱟ, ᱤᱧ ᱨᱮᱱ ᱜᱟᱛᱮ ᱠᱟᱱᱟᱭ ᱟᱨ ᱱᱚᱝᱠᱟ ᱞᱮᱠᱟᱱᱟᱜ ᱠᱟᱛᱷᱟ ᱮᱠᱫᱚᱢ ᱟᱞᱚᱢ ᱢᱮᱱ ᱵᱟᱲᱟᱣᱟᱭᱟ᱾ ᱥᱮᱛᱟ ᱫᱚ ᱚᱠᱚᱭ ᱠᱟᱱᱟᱭ? ᱥᱮᱛᱟ ᱫᱚ ᱟᱢ ᱠᱟᱱᱟᱢ, ᱟᱢ᱾ ᱦᱚᱲ ᱤᱱᱥᱟᱞᱴ ᱫᱚ ᱵᱟᱹᱜᱤ ᱢᱮ᱾ ᱡᱟᱦᱟᱸᱭ ᱠᱟᱱᱟᱭ, ᱡᱟᱦᱟᱸᱭ ᱦᱚᱲ ᱠᱟᱱᱟᱭ, ᱩᱱᱤ ᱡᱟᱦᱟᱱᱟᱜ ᱨᱚᱲᱟ ᱢᱟᱱᱮ ᱩᱱᱤᱜᱮ ᱟᱡ ᱚᱱᱠᱟᱱᱟᱭ, ᱴᱷᱤᱠ ᱜᱮᱭᱟ? ᱱᱤᱡᱮᱨᱟᱜ ᱵᱮᱵᱚᱦᱟᱨ ᱨᱮᱜᱮ ᱱᱤᱡᱮᱨᱟᱜ ᱩᱯᱨᱩᱢ ᱫᱚ, ᱵᱩᱡᱷᱟᱹᱣ ᱠᱮᱫᱟᱢ ᱥᱮ? ᱟᱢ ᱪᱮᱫ ᱞᱮᱠᱟᱢ ᱵᱮᱵᱚᱦᱟᱨᱟ, ᱦᱚᱲ ᱚᱱᱠᱟ ᱠᱚ ᱩᱨᱩᱢ ᱢᱮᱭᱟ᱾ ᱛᱚ ᱟᱢ ᱥᱚᱡᱷᱮᱜ ᱢᱮ, ᱦᱚᱲ ᱫᱚ ᱟᱞᱚᱢ ᱢᱮᱛᱟ ᱠᱚᱣᱟ ᱥᱮᱛᱟ ᱢᱮᱛᱟ ᱫᱚ, ᱦᱟᱱᱟ ᱱᱤᱭᱟᱹ ᱠᱚᱫᱚ᱾ ᱛᱚ ᱚᱱᱟ ᱦᱩᱭᱩᱜ ᱠᱟᱱᱟ ᱠᱟᱛᱷᱟ᱾ ᱵᱷᱟᱞᱚᱜ ᱥᱮᱛᱟᱧ ᱟᱹᱜᱩ ᱠᱮᱫᱮ ᱛᱟᱵᱚᱱᱟ, ᱟᱨ ᱱᱩᱭ ᱞᱮᱠᱟ ᱟᱭᱢᱟ ᱰᱷᱮᱨ ᱵᱷᱟᱞᱚᱜ ᱥᱮᱛᱟ ᱢᱮᱱᱟᱜ ᱠᱚᱣᱟ, ᱩᱱᱠᱩ ᱫᱚ ᱟᱹᱰᱤ ᱵᱷᱟᱞᱚᱜ ᱥᱮᱛᱟ, ᱩᱱᱠᱩ ᱫᱚᱠᱚ ᱵᱷᱟᱞᱚᱜ ᱜᱮᱭᱟ, ᱟᱨ ᱵᱷᱟᱞᱚᱜ ᱫᱚ ᱩᱱᱠᱩ ᱫᱚ ᱵᱟᱠᱚ ᱵᱷᱟᱞᱚᱜᱼᱟ, ᱩᱱᱠᱩ ᱫᱚ ᱦᱚᱲ ᱥᱟᱢᱱᱮ ᱨᱮᱠᱚ ᱵᱷᱟᱞᱚᱜ ᱠᱟᱱᱟ, ᱢᱟᱱᱮ ᱟᱠᱚᱣᱟᱜ ᱤᱭᱩᱴᱩᱵᱽ ᱪᱮᱱᱮᱞ ᱨᱮ ᱯᱚᱭᱥᱟ ᱠᱟᱢᱟᱣ ᱞᱟᱹᱜᱤᱫ, ᱥᱤᱫᱷᱟᱹ ᱥᱤᱫᱷᱤ ᱳᱯᱮᱱ ᱪᱮᱞᱮᱧᱡᱽ᱾ ᱟᱢ ᱡᱟᱦᱟᱸ ᱠᱟᱱ, ᱡᱟᱦᱟᱱᱟᱜ ᱜᱮᱞᱮ ᱵᱮᱵᱚᱦᱟᱨ ᱠᱮᱫ, ᱠᱤᱱᱛᱩ ᱱᱚᱝᱠᱟᱱᱟᱜ ᱠᱟᱛᱷᱟ ᱠᱚᱫᱚ ᱟᱞᱚᱢ ᱢᱮᱱ ᱵᱟᱲᱟᱭᱟ᱾ ᱥᱟᱱᱛᱟᱲ ᱫᱚ ᱟᱞᱚᱢ ᱤᱱᱥᱟᱞᱴ ᱵᱟᱲᱟ ᱠᱚᱣᱟ, ᱟᱞᱚᱢ ᱚᱯᱚᱢᱟᱱ ᱟᱞᱚᱢ ᱠᱩᱨᱩᱢᱩᱴᱩᱭᱟ, ᱵᱩᱡᱷᱟᱹᱣ ᱠᱮᱫᱟᱢ ᱥᱮ? ᱱᱤᱡᱮᱨᱟᱜ ᱪᱟᱨ ᱠᱷᱟᱲᱟ ᱥᱩᱱᱩᱢ ᱫᱩᱞᱟᱜ ᱢᱮ ᱟᱨ ᱱᱤᱡᱮ ᱟᱢ ᱵᱮᱱᱟᱜ ᱢᱮ ᱚᱱᱠᱟ, ᱵᱷᱟᱞᱮ ᱧᱚᱜ ᱥᱩᱫᱷᱟᱹᱨᱚᱜ ᱢᱮ᱾ ᱛᱚ ᱡᱟᱦᱟᱱᱟᱜ ᱫᱷᱚᱨᱚᱢ ᱨᱮᱜᱮᱢ ᱢᱟᱱᱟᱣᱮᱫ, ᱠᱤᱱᱛᱩ ᱚᱱᱟ ᱨᱮᱱᱟᱜ ᱥᱤᱥᱴᱮᱢ ᱠᱚᱫᱚ ᱵᱟᱹᱱᱩᱜ ᱛᱟᱢᱟ᱾ ᱟᱢ ᱥᱟᱹᱨᱤ ᱫᱷᱚᱨᱚᱢ ᱨᱮ ᱡᱩᱫᱤᱢ ᱥᱮᱱ ᱟᱠᱟᱱᱟ, ᱚᱠᱟ ᱠᱚ ᱯᱟᱯ ᱯᱩᱱᱱᱚ ᱟᱢ ᱵᱟᱢ ᱵᱟᱲᱟᱭᱟ, ᱚᱠᱟ ᱞᱮᱠᱟ ᱪᱮᱫ ᱞᱮᱠᱟ ᱨᱮᱥᱯᱮᱠᱴ ᱵᱟᱝ ᱠᱚ ᱥᱮᱬᱟ ᱟᱠᱟᱫ ᱢᱮᱭᱟ, ᱛᱟᱦᱚᱞᱮ ᱫᱷᱚᱨᱚᱢᱮᱢ ᱢᱟᱱᱟᱣ ᱮᱫᱟ, ᱛᱟᱦᱚᱞᱮ ᱚᱸᱰᱮ ᱟᱢ ᱨᱮᱥᱯᱮᱠᱴ ᱫᱚ ᱵᱟᱢ ᱥᱮᱬᱟ ᱟᱠᱟᱫᱟ, ᱦᱚᱲ ᱥᱚᱢᱢᱟᱱ ᱮᱢ ᱫᱚ᱾ ᱛᱟᱦᱚᱞᱮ ᱚᱱᱟ ᱫᱚ ᱯᱟᱯ ᱫᱚ ᱵᱟᱝ ᱠᱟᱱ ᱛᱟᱢᱟ ᱚᱱᱟ ᱫᱚ᱾ ᱛᱟᱦᱚᱞᱮ ᱯᱟᱯ ᱚᱠᱟ ᱠᱚ ᱠᱟᱱᱟ ᱚᱱᱟ ᱵᱟᱲᱟᱭ ᱞᱮᱢ, ᱵᱩᱡᱷᱟᱹᱣ ᱠᱮᱫᱟᱢ ᱥᱮ? ᱛᱚ ᱚᱞ ᱪᱤᱠᱤ ᱫᱚ ᱚᱠᱚᱭ ᱤᱥᱟᱹᱭ ᱦᱚᱲᱟᱜ ᱢᱤᱥᱚᱱᱟᱨᱤ ᱥᱠᱩᱞ ᱢᱮᱱᱟᱜᱼᱟ, ᱚᱸᱰᱮ ᱜᱮ ᱵᱮᱥ ᱛᱮᱫᱚ ᱠᱚ ᱯᱟᱲᱦᱟᱜᱼᱟ᱾ ᱢᱤᱥᱚᱱᱟᱨᱤ ᱥᱠᱩᱞ ᱢᱮᱱᱟᱜᱼᱟ ᱛᱚ ᱚᱸᱰᱮ ᱠᱚ ᱯᱟᱲᱦᱟᱜᱼᱟ᱾ ᱟᱞᱮ ᱯᱷᱩᱴᱯᱟᱛ ᱨᱮ ᱡᱩᱫᱤ ᱞᱮ ᱯᱟᱲᱦᱟᱣ ᱠᱚᱣᱟ, ᱛᱟᱦᱚᱞᱮ ᱚᱸᱰᱮ ᱫᱚ ᱯᱟᱲᱦᱟᱣ ᱵᱟᱝ ᱜᱟᱱᱚᱜᱼᱟ? ᱛᱟᱦᱚᱞᱮ ᱥᱮᱬᱟ ᱨᱮᱫᱚ ᱚᱠᱟ ᱴᱷᱮᱱ ᱦᱚᱸ ᱟᱢ ᱫᱚ ᱵᱟᱢ ᱞᱟᱹᱭ ᱫᱟᱲᱮᱭᱟᱜᱼᱟ ᱡᱮ ᱱᱚᱸᱰᱮ ᱫᱚ ᱥᱮᱬᱟ ᱵᱟᱝ ᱜᱟᱱᱚᱜᱼᱟ᱾ ᱴᱷᱤᱠ ᱜᱮᱭᱟ? ᱯᱨᱚᱛᱛᱮᱠᱴᱤ ᱡᱟᱭᱜᱟ ᱨᱮᱜᱮ ᱥᱮᱬᱟ ᱫᱚ ᱜᱟᱱᱚᱜᱼᱟ᱾ ᱢᱤᱥᱚᱱᱟᱨᱤ ᱥᱠᱩᱞ ᱨᱮᱜᱮ ᱥᱮᱬᱟ ᱦᱩᱭᱩᱜᱼᱟ, ᱚᱱᱠᱟ ᱞᱮᱠᱟᱱᱟᱜ ᱠᱟᱛᱷᱟ ᱫᱚ ᱵᱟᱝ ᱠᱟᱱᱟ, ᱴᱷᱤᱠ ᱜᱮᱭᱟ? ᱤᱧ ᱥᱚᱦᱢᱚᱛ ᱢᱤᱱᱟᱹᱧᱟ ᱥᱮ ᱵᱟᱝ ᱦᱩᱭᱩᱜ ᱡᱟᱹᱨᱩᱲ, ᱟᱵᱚᱨᱮᱱ ᱵᱩᱫᱽᱫᱷᱤᱡᱤᱵᱤ ᱢᱮᱱᱟᱜ ᱠᱚᱣᱟ, ᱚᱠᱟᱴᱟᱜ ᱪᱮᱫ ᱡᱩᱛᱩᱜ ᱠᱟᱱᱟ ᱵᱟᱝ ᱡᱩᱛᱩᱜ ᱠᱟᱱᱟ, ᱨᱤᱥᱟᱨᱪ ᱠᱟᱛᱮ ᱚᱱᱟ ᱠᱚ ᱞᱟᱹᱜᱩᱭ ᱛᱟᱵᱚᱱᱟ᱾ ᱢᱮᱱᱠᱷᱟᱱ ᱚᱸᱰᱮ ᱠᱚᱱᱵᱷᱟᱨᱴ ᱪᱤᱡᱽ, ᱢᱟᱱᱮ ᱚᱞᱪᱤᱠᱤ ᱵᱤᱨᱳᱫᱷᱤ ᱠᱚᱱᱵᱷᱟᱨᱴ ᱦᱚᱲ ᱠᱟᱱᱟ ᱠᱚ᱾ ᱛᱚ ᱵᱚᱭᱦᱟ, ᱠᱚᱱᱵᱷᱟᱨᱴ ᱪᱤᱡᱽ ᱟᱢ ᱵᱩᱡᱷᱟᱹᱣ ᱢᱮ ᱞᱟᱦᱟᱨᱮ, ᱢᱟᱱᱮ ᱠᱚᱱᱵᱷᱟᱨᱴ, ᱚᱞᱪᱤᱠᱤ ᱵᱤᱨᱳᱫᱷᱤ ᱠᱚᱱᱵᱷᱟᱨᱴ ᱦᱚᱲ ᱠᱟᱱᱟ ᱠᱚ᱾ ᱱᱤᱛᱚᱜ ᱟᱵᱚ ᱢᱟᱨᱮ ᱥᱚᱢᱟᱡᱽ ᱨᱮ ᱦᱚᱲ ᱢᱮᱱᱟᱜ ᱵᱚᱱ, ᱦᱚᱲ ᱦᱚᱸᱵᱚᱱ ᱠᱚᱱᱵᱷᱟᱨᱴ ᱜᱮᱭᱟ᱾ ᱢᱟᱱᱮ ᱥᱟᱹᱨᱤ ᱥᱟᱨᱱᱟ ᱦᱚᱸ ᱠᱚᱱᱵᱷᱟᱨᱴ ᱠᱟᱱᱟ, ᱟᱨ ᱥᱟᱨᱱᱟ ᱫᱷᱚᱨᱚᱢ ᱦᱚᱸ ᱠᱚᱱᱵᱷᱟᱨᱴ ᱠᱟᱱᱟ, ᱟᱨ ᱱᱚᱝᱠᱟᱱᱟᱜ ᱟᱭᱢᱟ ᱰᱷᱮᱨ ᱢᱮᱱᱟᱜᱼᱟ, ᱡᱚᱛᱚ ᱠᱚᱱᱵᱷᱟᱨᱴ ᱠᱟᱱᱟ᱾ ᱪᱮᱫ ᱥᱮᱫᱟᱭ ᱠᱷᱚᱱ ᱫᱚ ᱟᱵᱚᱣᱟᱜ ᱧᱩᱛᱩᱢ ᱱᱚᱣᱟ ᱠᱚᱫᱚ ᱛᱟᱦᱮᱸ ᱠᱟᱱᱟ? ᱮ ᱵᱷᱟᱞᱚᱜ ᱥᱮᱛᱟ, ᱠᱚᱱᱵᱷᱟᱨᱴ ᱫᱚ ᱚᱱᱮ ᱚᱱᱟ ᱠᱚ ᱢᱮᱛᱟᱜᱼᱟ, ᱠᱚᱱᱵᱷᱟᱨᱴ ᱨᱮᱭᱟᱜ᱾ ᱠᱚᱱᱵᱷᱟᱨᱴ ᱠᱟᱱ ᱛᱟᱢ ᱫᱚ ᱵᱷᱟᱞᱮᱢ ᱵᱩᱡᱽ ᱫᱟ ᱥᱮ ᱪᱮᱫ ᱵᱟᱞᱟᱠᱟ? ᱛᱚ ᱯᱟᱸᱡᱟᱭ ᱢᱮ, ᱟᱢ ᱥᱟᱹᱨᱤ ᱥᱚᱴᱷᱤᱠ ᱚᱠᱟ ᱠᱟᱱ ᱛᱟᱢᱟ ᱯᱟᱸᱡᱟᱭ ᱢᱮ ᱛᱟᱦᱞᱮ᱾ ᱠᱚᱱᱵᱷᱟᱨᱴ ᱠᱟᱱᱟ, ᱠᱚᱱᱵᱷᱟᱨᱴ ᱠᱟᱱᱟ, ᱠᱚᱱᱵᱷᱟᱨᱴ ᱠᱟᱱ ᱠᱷᱟᱱ ᱫᱚ ᱯᱟᱸᱡᱟᱭ ᱢᱮ ᱱᱤᱛᱚᱜ, ᱪᱤᱠᱟᱹ ᱫᱟᱲᱮᱭᱟᱜ ᱟᱢ ᱟᱫᱚ ᱚᱱᱟ ᱫᱚ? ᱥᱩᱫᱷᱨᱟᱹᱣ ᱦᱩᱭᱩᱜᱼᱟ ᱛᱚ᱾ ᱥᱚᱢᱚᱥᱥᱟ ᱫᱚᱵᱚᱱ ᱵᱩᱡᱽ ᱫᱟᱲᱮᱭᱟᱜ ᱠᱟᱱᱟ ᱡᱮ ᱠᱚᱱᱵᱷᱟᱨᱴ ᱠᱟᱱᱟ, ᱠᱚᱱᱵᱷᱟᱨᱴ ᱟᱢ ᱵᱟᱲᱟᱭ ᱠᱟᱜ ᱨᱮᱦᱚᱸ, ᱡᱟᱦᱟᱸᱭ ᱵᱟᱝᱠᱚ ᱵᱟᱲᱟᱭᱟ ᱩᱱᱠᱩ ᱫᱚ ᱴᱷᱤᱠ ᱜᱮᱭᱟ, ᱟᱢ ᱫᱚᱢ ᱵᱟᱲᱟᱭ ᱠᱟᱫᱟ, ᱛᱚᱵᱩ ᱨᱮ ᱯᱟᱸᱡᱟ ᱞᱟᱹᱠᱛᱤ ᱠᱟᱱ ᱛᱟᱢᱟ ᱥᱮ ᱵᱟᱝ? ᱥᱮᱛᱟ, ᱱᱚᱣᱟ ᱠᱚᱱᱵᱷᱟᱨᱴ ᱨᱮᱭᱟᱜ ᱨᱤᱥᱟᱨᱪ ᱯᱮ, ᱟᱨ ᱱᱩᱭ ᱞᱮᱠᱟᱱ ᱠᱚᱱᱵᱷᱟᱨᱴ, ᱠᱚᱱᱵᱷᱟᱨᱴ ᱨᱚᱲ ᱣᱟᱞᱟ ᱠᱚᱱᱵᱷᱟᱨᱴ, ᱡᱚᱛᱚ ᱦᱚᱲ ᱵᱚᱱ ᱠᱚᱱᱵᱷᱟᱨᱴ ᱪᱟᱵᱟᱣ ᱠᱟᱱᱟ ᱟᱵᱚ᱾ ᱟᱨ ᱟᱢ ᱦᱚᱸ ᱯᱟᱥᱮᱡ ᱮᱢ ᱠᱚᱱᱵᱷᱟᱨᱴ ᱜᱮᱭᱟ, ᱟᱨ ᱵᱟᱢ ᱠᱚᱱᱵᱷᱟᱨᱴ ᱠᱷᱟᱡ ᱤᱧᱟᱹᱜ ᱰᱤᱥᱠᱨᱤᱯᱥᱚᱱ ᱨᱮ ᱱᱟᱢᱵᱟᱨ ᱢᱮᱱᱟᱜᱼᱟ, ᱩᱰᱩᱠ ᱠᱟᱛᱮ ᱤᱧ ᱴᱷᱮᱱ ᱯᱷᱳᱱ ᱢᱮ, ᱟᱨ ᱱᱚᱣᱟ ᱠᱚᱱᱵᱷᱟᱨᱴ ᱨᱮᱭᱟᱜ ᱵᱟᱹᱲᱤᱡ ᱛᱮᱧ ᱳᱯᱮᱱ ᱪᱮᱞᱮᱧᱡᱽ ᱠᱮ ᱥᱟᱛ ᱤᱧ ᱜᱟᱞᱢᱟᱨᱟᱜᱼᱟ᱾ ᱪᱮᱫ ᱳᱯᱮᱱ ᱪᱮᱞᱮᱧᱡᱽ ᱮᱢ ᱜᱟᱞᱢᱟᱨᱟᱜᱼᱟ? ᱤᱧ ᱥᱟᱞᱟᱜ ᱯᱷᱳᱱ ᱢᱮ, ᱤᱧ ᱴᱷᱮᱱ ᱯᱷᱳᱱ ᱢᱮ᱾ ᱪᱮᱫ ᱮᱢ ᱜᱟᱞᱢᱟᱨᱟᱜ ᱞᱟᱹᱜᱤᱫ ᱟᱢ? ᱳᱯᱮᱱ ᱪᱮᱞᱮᱧᱡᱽ ᱮᱢ ᱜᱟᱞᱢᱟᱨᱟᱜᱼᱟ, ᱠᱚᱱᱵᱷᱟᱨᱴ ᱠᱟᱱ ᱛᱮᱢ ᱳᱯᱮᱱ ᱪᱮᱞᱮᱧᱡᱽ ᱮᱢ ᱜᱟᱞᱢᱟᱨᱟᱜᱼᱟ᱾ ᱛᱚ ᱚᱱᱟ ᱠᱷᱟᱹᱛᱤᱨ ᱠᱚᱱᱵᱷᱟᱨᱴ ᱪᱟᱵᱟᱣ ᱠᱟᱱᱟ, ᱛᱚ ᱯᱟᱣᱟᱨ ᱚᱱᱟ ᱠᱷᱟᱹᱛᱤᱨ ᱮᱢ ᱧᱟᱢ ᱠᱟᱫᱟ ᱵᱟᱝ? ᱞᱟᱹᱭ ᱫᱟᱢ ᱪᱮᱫ ᱥᱟᱱᱛᱟᱲ ᱠᱚᱣᱟᱜ ᱫᱚ ᱫᱩᱨᱵᱚᱞ ᱯᱚᱭᱮᱱᱴ ᱧᱟᱢ ᱠᱟᱫᱟ, ᱛᱚ ᱱᱤᱛᱚᱜ ᱫᱚ ᱟᱫᱚ ᱠᱚᱱᱵᱷᱟᱨᱴ ᱠᱟᱱᱟ ᱠᱚ ᱛᱚ ᱡᱚᱛᱚ, ᱟᱠᱚᱣᱟᱜ ᱫᱚ ᱱᱤᱡᱮᱨᱟᱜ ᱯᱟᱣᱟᱨ ᱫᱚ ᱡᱚᱛᱚ ᱠᱚ ᱟᱫ ᱪᱟᱵᱟᱣ ᱠᱟᱫᱟ ᱛᱚ᱾ ᱱᱤᱡᱮᱨᱟᱜ ᱫᱚ ᱫᱟᱲᱮ ᱫᱚ ᱵᱟᱹᱱᱩᱜ, ᱠᱷᱚᱢᱚᱛᱟ ᱪᱟᱵᱟᱣ ᱠᱟᱱ ᱛᱟᱠᱚᱣᱟ ᱛᱚ᱾ ᱛᱚ ᱱᱤᱡᱮᱨᱟᱜ ᱫᱚ ᱯᱟᱣᱟᱨ ᱤᱧ ᱩᱫᱩᱜᱟ, ᱯᱟᱜᱽᱞᱟ ᱥᱮᱛᱟ ᱞᱟᱹᱜᱤᱫ ᱤᱧ ᱜᱤᱧ ᱦᱤᱨᱳᱜᱤᱨᱤᱧ ᱩᱫᱩᱜᱟ ᱥᱮ ᱪᱮᱫ? ᱛᱚ ᱫᱚᱢ ᱢᱮᱱᱟᱜ ᱛᱟᱢ ᱠᱷᱟᱱ ᱯᱷᱳᱱ ᱢᱮ, ᱤᱧᱟᱹᱜ ᱱᱟᱢᱵᱟᱨ ᱱᱚᱣᱟ ᱧᱮᱞ ᱢᱮ ᱰᱤᱥᱠᱨᱤᱯᱥᱚᱱ ᱨᱮ, ᱯᱟᱸᱡᱟᱭ ᱢᱮ, ᱵᱟᱠᱷᱟᱱ ᱤᱧᱟᱹᱜ ᱪᱮᱱᱮᱞ ᱨᱮ ᱪᱟᱞᱟᱣ ᱠᱟᱛᱮ ᱧᱮᱞ ᱢᱮ᱾ ᱦᱚᱲ ᱢᱟ ᱵᱟᱹᱧ ᱧᱮᱞ ᱠᱟᱜ ᱠᱚᱣᱟ, ᱠᱟᱹᱦᱤ ᱱᱟ ᱠᱟᱹᱦᱤ ᱚᱱᱟ ᱟᱜᱟᱨ ᱤᱥᱟᱹᱭ ᱦᱚᱲ ᱠᱚ ᱵᱤᱨᱳᱫᱷ ᱞᱮᱠᱷᱟᱡ, ᱛᱚ ᱢᱟᱱᱮ ᱤᱥᱟᱹᱭ ᱯᱷᱟᱫᱟᱨ ᱥᱤᱥᱴᱟᱨ ᱠᱚ ᱢᱮᱱᱟᱜ ᱠᱚᱣᱟ, ᱯᱟᱥᱴᱚᱨ ᱢᱟᱦᱟᱥᱚᱭ ᱠᱚ ᱢᱮᱱᱟᱜ ᱠᱚᱣᱟ, ᱛᱚ ᱩᱱᱠᱩ ᱠᱚ ᱵᱤᱨᱳᱫᱷ ᱠᱮᱭᱟ ᱠᱚ, ᱩᱱᱠᱩ ᱠᱚ ᱦᱮᱡ ᱠᱚᱜᱼᱟ ᱠᱚ, ᱩᱱᱠᱩ ᱠᱚ ᱵᱤᱨᱳᱫᱷ ᱠᱮᱭᱟ ᱠᱚ᱾ ᱩᱱᱠᱩ ᱢᱟ ᱵᱟᱠᱚ ᱵᱤᱨᱳᱫᱷᱮᱫ ᱠᱟᱱ, ᱛᱚ ᱪᱤᱠᱟ ᱛᱮᱵᱚᱱ ᱢᱮᱱ ᱫᱟᱲᱮ ᱠᱮᱭᱟ ᱢᱮᱱᱛᱮ ᱠᱤ ᱤᱥᱟᱹᱭ ᱦᱚᱲ ᱠᱚ ᱵᱤᱨᱳᱫᱷᱮᱫ ᱠᱟᱱᱟ ᱠᱚ? ᱟᱫᱚ ᱵᱚᱭᱦᱟ, ᱩᱱᱤ ᱯᱟᱲᱦᱟᱣ ᱦᱚᱲ ᱠᱟᱱ ᱠᱷᱟᱡ, ᱩᱱᱤ ᱚᱠᱟᱴᱟᱜ ᱧᱮᱞ ᱧᱟᱢᱮᱫ ᱠᱟᱱ ᱠᱷᱟᱡ ᱛᱨᱩᱴᱤ, ᱟᱨ ᱩᱱᱤ ᱞᱟᱹᱭᱮᱫ ᱠᱟᱱ ᱠᱷᱟᱡ, ᱟᱨ ᱩᱱᱤᱭᱟᱜ ᱫᱷᱚᱨᱚᱢ ᱤᱥᱟᱹᱭ ᱠᱟᱱ ᱠᱷᱟᱡ, ᱟᱫᱚ ᱩᱱᱤ ᱤᱥᱟᱹᱭ ᱢᱮᱛᱟᱭᱟ᱾ ᱛᱚ ᱛᱨᱩᱴᱤ, ᱛᱨᱩᱴᱤ, ᱛᱨᱩᱴᱤ ᱥᱮ ᱯᱷᱚᱞᱴ ᱥᱮ ᱡᱟᱦᱟᱱᱟᱜ ᱨᱤᱡᱮᱱ ᱯᱮ ᱩᱫᱩᱜ ᱫᱟ ᱟᱞᱛᱩ ᱯᱷᱟᱞᱛᱩ, ᱛᱚ ᱚᱱᱟ ᱫᱚ ᱠᱟᱨᱚᱱ, ᱚᱱᱟ ᱫᱚ ᱟᱥᱚᱞ ᱯᱷᱚᱞᱴ ᱫᱚ ᱵᱟᱹᱱᱩᱜᱼᱟ, ᱴᱷᱤᱠ ᱜᱮᱭᱟ? ᱟᱥᱚᱞ ᱛᱨᱩᱴᱤ ᱫᱚ ᱵᱟᱝ ᱠᱟᱱᱟ ᱚᱱᱟ ᱠᱚᱫᱚ, ᱴᱷᱤᱠ ᱜᱮᱭᱟ? ᱛᱚ ᱟᱨ ᱡᱷᱚᱛᱚ ᱡᱤᱱᱤᱥ ᱨᱮᱱᱟᱜ ᱜᱮ ᱛᱨᱩᱴᱤ ᱢᱟ ᱢᱮᱱᱟᱜ ᱜᱮᱭᱟ, ᱯᱨᱚᱛᱛᱮᱠᱴᱤ ᱵᱷᱟᱥᱟ ᱨᱮᱱᱟᱜ ᱥᱮ ᱞᱮᱝᱜᱩᱭᱮᱡᱽ ᱨᱮᱱᱟᱜ ᱥᱮ ᱞᱤᱯᱤ ᱨᱮᱱᱟᱜ, ᱯᱨᱚᱛᱛᱮᱠᱴᱤ ᱞᱤᱯᱤ ᱨᱮᱱᱟᱜ ᱜᱮ ᱛᱨᱩᱴᱤ ᱫᱚᱢ ᱧᱟᱢᱟ᱾ ᱤᱝᱞᱤᱥ ᱡᱩᱫᱤᱢ ᱧᱮᱞᱟ, ᱨᱮᱥᱱᱟᱞ ᱪᱮᱠᱟ ᱠᱟᱛᱮ ᱵᱚᱱ ᱚᱞ ᱮᱫᱟ? ᱨᱮᱥᱱᱟᱞ, ᱨᱮᱥᱱᱟᱞ ᱵᱟᱱᱟᱱ ᱚᱞ ᱢᱮᱥᱮ, ᱞᱟᱹᱭ ᱢᱮᱥᱮ᱾ ᱛᱟᱦᱚᱞᱮ ᱚᱱᱟ ᱪᱮᱫ ᱞᱮᱠᱟ ᱠᱟᱛᱮ ᱢᱮᱱᱟᱜᱼᱟ ᱚᱱᱟ ᱡᱤᱱᱤᱥᱴᱟ? ᱮ ᱚᱠᱟᱨᱮ ᱮᱠᱟᱨᱚᱜᱼᱟ, ᱮ ᱚᱠᱟ ᱥᱚᱢᱚᱭ ᱟᱠᱟᱨᱚᱜᱼᱟ, ᱚᱠᱟ ᱥᱚᱢᱚᱭ ᱩᱠᱟᱨᱚᱜᱼᱟ, ᱤ ᱚᱠᱟ ᱥᱚᱢᱚᱭ ᱮᱠᱟᱨᱚᱜᱼᱟ, ᱟᱠᱟᱨᱚᱜᱼᱟ, ᱨᱚᱥᱤᱜᱼᱟ, ᱳ ᱚᱠᱟ ᱥᱚᱢᱚᱭ ᱟᱠᱟᱨᱚᱜᱼᱟ, ᱛᱟᱦᱚᱞᱮ ᱚᱱᱟ ᱠᱚᱫᱚ, ᱚᱱᱟ ᱠᱚ ᱚᱱᱠᱟ ᱞᱮᱠᱟᱱᱟᱜ ᱥᱤᱥᱴᱮᱢ ᱫᱚ ᱛᱚᱠᱷᱚᱱ ᱫᱚ ᱵᱟᱝ ᱠᱚ, ᱩᱱ ᱥᱚᱢᱚᱭ ᱚᱱᱟ ᱛᱨᱩᱴᱤ ᱫᱚ ᱵᱟᱝ ᱠᱚ ᱧᱟᱢ ᱮᱫᱟ᱾ ᱛᱚᱠᱷᱚᱱ ᱫᱚ ᱟᱯᱮ ᱫᱚ ᱛᱨᱩᱴᱤ, ᱵᱤᱨᱟᱴ ᱛᱨᱩᱴᱤ ᱯᱮ ᱧᱟᱢ ᱮᱫᱟ, ᱜᱟᱱᱰᱩ ᱢᱟᱨᱠᱷᱟ ᱛᱨᱩᱴᱤ ᱯᱮ ᱧᱟᱢ ᱮᱫᱟ, ᱵᱤᱨᱟᱴ ᱛᱨᱩᱴᱤ ᱯᱮ ᱧᱟᱢ ᱮᱫᱟ᱾ ᱛᱚ ᱟᱞᱛᱩ ᱯᱷᱟᱞᱛᱩ ᱱᱚᱣᱟ ᱫᱚ ᱢᱤᱫᱴᱮᱱ ᱵᱷᱟᱞᱚᱜ ᱥᱮᱛᱟ ᱠᱚ ᱫᱟᱲᱮᱭᱟᱜᱼᱟ, ᱚᱱᱟ ᱫᱚ ᱴᱷᱤᱠ ᱜᱮᱭᱟ᱾ ᱛᱚ ᱯᱚᱭᱥᱟ ᱡᱚᱢ ᱡᱩᱫᱤ ᱠᱟᱹᱴᱤᱡ ᱡᱩᱫᱤᱢ ᱮᱢᱟᱭᱟ, ᱛᱚ ᱟᱢ ᱛᱚ ᱩᱱᱤ ᱫᱚ ᱢᱟᱹᱞᱤᱠ ᱞᱮᱠᱟ ᱟᱫᱚᱢ ᱢᱚᱱᱮ ᱠᱟᱭᱟ᱾ ᱟᱫᱚ ᱡᱟᱦᱟᱸᱭ ᱡᱩᱫᱤ ᱡᱚᱢᱮ ᱮᱢᱟᱢᱟ ᱠᱟᱹᱴᱤᱡ, ᱛᱚ ᱩᱱᱤ ᱱᱤᱭᱮ ᱟᱫᱚᱢ ᱵᱷᱳᱜ ᱵᱟᱲᱟᱭᱟ᱾ ᱡᱟᱦᱟᱸᱭ ᱡᱩᱫᱤ ᱠᱚ ᱦᱤᱡᱩᱜᱼᱟ, ᱟᱢ ᱩᱱᱤ ᱢᱟᱹᱞᱤᱠ ᱥᱩᱨ ᱨᱮ ᱟᱫᱚᱢ ᱟᱢ ᱵᱷᱳᱜ ᱵᱟᱲᱟᱭᱟ᱾ ᱛᱚ ᱚᱱᱮ ᱚᱱᱠᱟ ᱠᱟᱱᱟᱢ ᱟᱢ ᱦᱚᱸ᱾ ᱛᱚ ᱥᱟᱱᱟᱢ ᱡᱟᱦᱟᱸᱭ ᱚᱞᱪᱤᱠᱤ ᱞᱤᱯᱤ ᱡᱟᱦᱟᱸᱭ ᱵᱤᱨᱳᱫᱷ, ᱩᱱᱠᱩ ᱫᱚ ᱢᱮᱛᱟ ᱠᱚ ᱠᱟᱱᱟ, ᱟᱢ ᱥᱩᱫᱷᱩᱧ ᱢᱮᱛᱟᱢ ᱠᱟᱱᱟ ᱟᱢ᱾ ᱟᱵᱚᱨᱮ ᱳᱯᱮᱱ ᱪᱮᱞᱮᱧᱡᱽ ᱛᱮᱦᱮᱧ ᱫᱚᱦᱚ ᱠᱟᱜ ᱠᱟᱱᱟ, ᱥᱮ ᱡᱟᱦᱟᱸ ᱛᱤᱥ ᱚᱞᱪᱤᱠᱤ ᱱᱚᱣᱟ ᱡᱷᱟᱲᱠᱷᱚᱸᱰ ᱨᱮ ᱞᱟᱹᱜᱩᱜᱼᱟ, ᱞᱟᱹᱜᱩ ᱠᱮ ᱵᱟᱫ ᱟᱨ ᱠᱟᱦᱤ ᱱᱟ ᱠᱟᱦᱤ ᱚᱞᱪᱤᱠᱤ ᱞᱟᱹᱜᱩ ᱞᱮᱱ ᱠᱷᱟᱡ ᱨᱮᱦᱚᱸ ᱥᱚᱵᱥᱮ ᱯᱟᱦᱞᱮ ᱢᱤᱥᱚᱱᱟᱨᱤ ᱥᱠᱩᱞ ᱨᱮ ᱞᱟᱹᱜᱩ ᱠᱚ ᱯᱟᱲᱦᱟᱜᱼᱟ, ᱟᱨ ᱚᱸᱰᱮ ᱜᱮ ᱢᱚᱡᱽ ᱛᱮᱠᱚ ᱯᱟᱲᱦᱟᱣ ᱠᱚᱣᱟ᱾ ᱤᱱᱟᱹ ᱫᱚ ᱵᱟᱲᱟᱭ ᱠᱟᱜ ᱛᱟᱵᱚᱱ ᱯᱮ᱾ ᱛᱚ ᱢᱤᱥᱚᱱᱟᱨᱤ ᱥᱠᱩᱞ ᱨᱮᱠᱚ ᱯᱟᱲᱦᱟᱜᱼᱟ, ᱚᱱᱟ ᱫᱚ ᱯᱨᱚᱵᱞᱮᱢ ᱛᱚ ᱠᱟᱱᱟ, ᱠᱤᱱᱛᱩ ᱥᱚᱢᱟᱫᱷᱟᱱ ᱪᱮᱫ ᱠᱟᱱᱟ ᱜᱚᱢᱠᱮ, ᱚᱱᱟ ᱧᱮᱞ ᱢᱮ᱾ ᱥᱚᱢᱟᱫᱷᱟᱱ ᱪᱮᱫ ᱠᱟᱱᱟ? ᱛᱚ ᱯᱨᱚᱵᱞᱮᱢ ᱢᱟ ᱠᱷᱟᱪᱮ ᱢᱮᱱᱟᱜᱼᱟ᱾ ᱛᱚ ᱟᱵᱚᱣᱟᱜ ᱫᱚ ᱯᱚᱭᱥᱟ ᱢᱟ ᱵᱟᱹᱱᱩᱜ ᱛᱟᱵᱚᱱᱟ, ᱨᱟᱡᱽ ᱢᱟ ᱟᱵᱚ ᱢᱟᱵᱚᱱ ᱪᱟᱞᱟᱣ ᱮᱫᱟ, ᱠᱤᱱᱛᱩ ᱟᱵᱚ ᱞᱮᱠᱟ ᱫᱚ ᱥᱤᱥᱴᱮᱢ ᱵᱷᱟᱵᱛᱮ ᱦᱩᱭᱩᱜᱼᱟ ᱠᱤ? ᱟᱵᱚᱣᱟᱜ ᱥᱠᱩᱞ, ᱯᱟᱨᱥᱚᱱᱟᱞ ᱥᱠᱩᱞ ᱡᱟᱦᱟᱸ ᱨᱮ ᱦᱩᱭᱩᱜ ᱛᱟᱵᱚᱱᱟ ᱠᱤ ᱚᱱᱠᱟ ᱞᱮᱠᱟ? ᱯᱟᱨᱥᱚᱱᱟᱞ HS ᱫᱷᱟᱹᱵᱤᱡ ᱦᱩᱭᱱᱟ, ᱛᱚ ᱚᱱᱠᱟ ᱞᱮᱠᱟ ᱫᱚ ᱵᱟᱝ ᱦᱩᱭᱩᱜᱼᱟ ᱛᱚ᱾ ᱛᱟᱦᱚᱞᱮ ᱚᱱᱟ ᱦᱩᱭᱩᱜ ᱠᱟᱱᱟ ᱠᱟᱛᱷᱟ᱾ ᱛᱚ ᱟᱵᱚᱣᱟᱜ ᱯᱟᱨᱥᱚᱱᱟᱞ ᱥᱠᱩᱞ ᱫᱚ ᱚᱱᱠᱟ ᱞᱮᱠᱟ ᱫᱚ ᱵᱟᱝ ᱦᱩᱭᱩᱜᱼᱟ, ᱠᱟᱨᱚᱱ ᱫᱚ ᱦᱩᱭᱩᱜ ᱠᱟᱱᱟ ᱡᱟᱦᱟᱸᱭ ᱫᱤᱥᱚᱢᱮ ᱪᱟᱞᱟᱣ ᱮᱫᱟ ᱩᱱᱤ ᱫᱚ ᱟᱵᱚᱨᱮᱱ ᱫᱚ ᱵᱟᱝ ᱠᱟᱱᱟᱭ ᱛᱚ᱾ ᱟᱵᱚᱨᱮᱱ ᱡᱩᱫᱤ ᱦᱩᱭ ᱠᱚᱜᱼᱟᱭ, ᱟᱵᱚ ᱥᱟᱱᱛᱟᱲ ᱡᱩᱫᱤ ᱦᱩᱭ ᱠᱚᱜᱼᱟᱭ, ᱛᱟᱦᱚᱞᱮ ᱟᱵᱚ ᱞᱟᱹᱜᱤᱫ ᱩᱭᱦᱟᱹᱨ ᱠᱮᱭᱟ, ᱚᱱᱠᱟ ᱞᱮᱠᱟᱱᱟᱜ ᱪᱤᱱᱛᱟᱹ ᱵᱷᱟᱵᱽᱱᱟ ᱠᱮᱭᱟ ᱟᱨ ᱚᱱᱠᱟ ᱞᱮᱠᱟ ᱠᱚᱨᱟᱣ ᱠᱮᱭᱟ᱾ ᱟᱨ ᱟᱵᱚ ᱫᱚ ᱡᱟᱦᱟᱸ ᱱᱚᱝᱠᱟ ᱵᱷᱳᱴ ᱨᱮᱱᱟᱜ ᱡᱟᱦᱟᱸ ᱤᱭᱟᱹ ᱵᱚᱱ ᱯᱟᱸᱡᱟᱭᱟᱵᱚ, ᱦᱚᱠ ᱟᱹᱭᱫᱟᱹᱨ ᱧᱮᱞ ᱢᱮ, ᱢᱩᱥᱞᱤᱢ ᱠᱚᱣᱟᱜ ᱥᱮ ᱤᱥᱞᱟᱢ ᱠᱚᱣᱟᱜ ᱧᱮᱞ ᱢᱮ, ᱚᱱᱠᱟ ᱢᱤᱫᱴᱮᱱ ᱵᱷᱤᱰᱤᱭᱳ ᱛᱟᱦᱮᱸ ᱠᱟᱱᱟ, ᱵᱷᱳᱴ ᱮ ᱮᱢ ᱠᱟᱫᱟ, ᱢᱟᱱᱮ ᱵᱷᱳᱴ ᱠᱚ ᱮᱢ ᱠᱟᱫᱟ, ᱛᱚ ᱚᱱᱟ ᱨᱮᱱᱟᱜ ᱦᱚᱠ ᱟᱹᱭᱫᱟᱹᱨ ᱟᱠᱚ ᱠᱚ ᱠᱷᱚᱡᱚᱜ ᱠᱟᱱᱟ ᱡᱮ ᱱᱚᱣᱟ ᱵᱮᱱᱟᱣ ᱢᱮ, ᱦᱟᱱᱟ ᱱᱤᱭᱟᱹ, ᱦᱟᱱᱟ ᱱᱤᱭᱟᱹ ᱠᱚ ᱠᱷᱚᱡᱚᱜ ᱠᱟᱱᱟ, ᱠᱤᱱᱛᱩ ᱟᱵᱚᱣᱟᱜ ᱫᱚ ᱚᱱᱠᱟ ᱞᱮᱠᱟᱱᱟᱜ ᱥᱟᱦᱚᱥ ᱫᱟᱲᱮ ᱩᱠᱩᱨ ᱛᱟᱵᱚᱱ ᱡᱮ ᱱᱚᱣᱟ ᱵᱮᱱᱟᱣ ᱛᱮᱜᱮ ᱞᱟᱜᱟᱣ ᱢᱟ, ᱦᱟᱱᱟ ᱵᱮᱱᱟᱣ ᱛᱮᱜᱮ ᱞᱟᱜᱟᱣ ᱢᱟ, ᱠᱤᱱᱛᱩ ᱟᱢ ᱢᱮᱱ ᱨᱮᱦᱚᱸ ᱠᱤᱱᱛᱩ ᱪᱮᱫᱟᱜ ᱮᱢᱟᱢᱟ ᱟᱢ? ᱟᱭᱟᱜ ᱢᱟᱹᱨᱡᱤ ᱢᱚᱛᱚ ᱮᱢᱟᱢᱟ᱾ ᱟᱡ ᱡᱚᱠᱷᱚᱱ ᱡᱩᱫᱤ ᱢᱚᱱᱮᱭᱟᱭ ᱡᱮ ᱦᱮᱸ ᱮᱢ ᱞᱟᱹᱠᱛᱤ ᱠᱟᱱᱟ, ᱛᱚᱠᱷᱚᱱ ᱮᱢᱟᱢᱟ, ᱵᱟᱠᱷᱟᱱ ᱫᱚ ᱵᱟᱭ ᱮᱢᱟᱢᱟ᱾ ᱟᱭᱟᱜ ᱤᱪᱪᱷᱟᱹ ᱪᱟᱞᱟᱜᱼᱟ, ᱟᱢᱟᱜ ᱤᱪᱪᱷᱟᱹ ᱫᱚ ᱵᱟᱝ ᱪᱟᱞᱟᱜᱼᱟ᱾ ᱠᱟᱨᱚᱱ ᱫᱚ ᱦᱩᱭᱩᱜ ᱠᱟᱱᱟ ᱟᱢ ᱫᱚ ᱞᱟᱛᱟᱨ ᱨᱮ ᱢᱮᱱᱟᱢᱟ, ᱟᱢ ᱫᱚ ᱩᱱᱤᱭᱟᱜ ᱠᱟᱴᱟ ᱞᱟᱛᱟᱨ ᱨᱮ ᱢᱮᱱᱟᱢᱟ᱾ ᱛᱤᱥᱮᱢ ᱢᱟᱹᱞᱤᱠᱚᱜᱼᱟ ᱚᱱᱟ ᱟᱢ ᱩᱭᱦᱟᱹᱨ ᱢᱮ, ᱪᱮᱫ ᱞᱮᱠᱟ ᱠᱟᱛᱮᱢ ᱢᱟᱹᱞᱤᱠᱚᱜᱼᱟ᱾ ᱠᱚ ᱪᱟᱞᱟᱜᱼᱟ᱾ ᱟᱫᱚ ᱥᱚᱵᱥᱮ ᱯᱟᱦᱞᱮ ᱞᱟᱹᱜᱩ ᱞᱮᱱᱠᱷᱟᱱ ᱨᱮᱦᱚᱸ ᱢᱤᱥᱚᱱᱟᱨᱤ ᱥᱠᱩᱞ ᱨᱮᱜᱮ ᱚᱞᱪᱤᱠᱤ ᱦᱚᱸᱠᱚ ᱯᱟᱲᱦᱟᱜᱼᱟ ᱥᱚᱵᱥᱮ ᱢᱚᱡᱽ ᱛᱮ᱾ ᱱᱚᱣᱟ ᱟᱯᱮ ᱱᱚᱣᱟ ᱵᱷᱤᱰᱤᱭᱳ ᱠᱞᱤᱯ ᱤᱧ ᱯᱞᱮ ᱫᱚᱦᱲᱟ ᱟᱵᱚᱱᱟ ᱦᱤᱡᱩᱜ ᱠᱟᱱ ᱥᱚᱢᱚᱭ ᱞᱟᱹᱜᱩ ᱞᱮᱱᱠᱷᱟᱱ, ᱱᱤᱭᱟᱹ ᱯᱮ ᱯᱟᱹᱛᱭᱟᱹᱜᱼᱟ᱾ ᱢᱟᱱᱮ ᱠᱤ ᱟᱵᱚ ᱱᱚᱣᱟ ᱡᱷᱟᱲᱠᱷᱚᱸᱰ ᱨᱮ ᱚᱞᱪᱤᱠᱤ ᱢᱟᱦᱟᱥᱚᱭ ᱥᱚᱨᱠᱟᱨᱤ ᱢᱤᱥᱚᱱᱟᱨᱤ ᱥᱠᱩᱞ ᱨᱮᱜᱮ ᱚᱞᱪᱤᱠᱤ ᱢᱟᱦᱟᱥᱚᱭ ᱯᱮ ᱧᱮᱞ ᱠᱚᱣᱟ᱾ ᱵᱟᱝ ᱫᱚ ᱱᱚᱣᱟ ᱥᱚᱨᱠᱟᱨᱤ ᱢᱟᱦᱟᱥᱚᱭ ᱠᱚ ᱵᱮᱱᱟᱜ ᱨᱮᱦᱚᱸ ᱚᱸᱰᱮ ᱫᱚ ᱵᱮᱥᱛᱮ ᱯᱟᱲᱦᱟᱭ ᱵᱟᱝ ᱦᱩᱭᱩᱜᱼᱟ᱾ ᱵᱚᱭᱦᱟ ᱠᱚ, ᱱᱚᱣᱟ ᱤᱧ ᱢᱟᱡᱟᱠ ᱨᱮᱫᱚ ᱢᱟᱡᱟᱠ ᱜᱮ ᱟᱢᱫᱟᱡᱽ ᱯᱮ, ᱡᱟᱦᱟᱱᱟᱜ ᱦᱩᱫᱤᱥ ᱠᱟᱛᱮ ᱜᱮ ᱢᱮᱱ ᱯᱮ, ᱱᱚᱣᱟ ᱫᱚ ᱳᱯᱮᱱ ᱪᱮᱞᱮᱧᱡᱽ ᱢᱮᱱᱟᱜᱼᱟ᱾ ᱱᱤᱛᱚᱜ ᱪᱮᱫ ᱞᱮᱠᱟ ᱟᱵᱚ ᱥᱤᱠᱪᱷᱟ ᱵᱮᱵᱚᱥᱛᱷᱟ ᱟᱛᱳ ᱴᱚᱞᱟ ᱨᱮ ᱢᱮᱱᱟᱜᱼᱟ, ᱛᱚ ᱚᱞᱪᱤᱠᱤ ᱞᱟᱹᱜᱩ ᱢᱟ, ᱞᱟᱹᱜᱩ ᱞᱮᱱ ᱠᱷᱟᱡ ᱨᱮᱦᱚᱸ ᱟᱵᱚ ᱟᱛᱳ ᱴᱚᱞᱟ ᱨᱮᱫᱚ ᱚᱠᱟ ᱥᱠᱩᱞ ᱛᱟᱦᱮᱱᱟ, ᱚᱸᱰᱮᱱ ᱠᱚ ᱢᱟᱦᱟᱥᱚᱭ ᱫᱚ ᱢᱚᱡᱽ ᱛᱮ ᱜᱤᱫᱽᱨᱟᱹ ᱵᱟᱠᱚ ᱯᱟᱲᱦᱟᱣ ᱠᱚᱣᱟ, ᱥᱚᱵᱥᱮ ᱢᱚᱡᱽ ᱛᱮᱠᱚ ᱯᱟᱲᱦᱟᱣ ᱠᱚᱣᱟ ᱢᱤᱥᱚᱱᱟᱨᱤ ᱥᱠᱩᱞ᱾ ᱤᱧᱟᱹᱜ ᱱᱚᱣᱟ ᱟᱢᱫᱟᱡᱽ ᱥᱮ ᱚᱱᱩᱢᱟᱱ ᱢᱮᱱᱟᱜᱼᱟ, ᱡᱟᱦᱟᱸ ᱱᱤᱛᱚᱜ ᱥᱤᱠᱪᱷᱟ ᱵᱮᱵᱚᱥᱛᱷᱟ ᱢᱮᱱᱟᱜᱼᱟ, ᱚᱱᱟ ᱦᱤᱥᱟᱹᱵ ᱛᱮ᱾ ᱟᱵᱟᱨ ᱛᱟᱦᱚᱞᱮ ᱚᱱᱩᱢᱟᱱ ᱠᱟᱛᱮ ᱡᱷᱚᱛᱚ ᱠᱤᱪᱷᱩᱢ ᱵᱩᱡᱽ ᱫᱟᱲᱮ ᱠᱟᱣᱫᱟ ᱱᱤᱛᱚᱜ ᱨᱮᱜᱮ ᱡᱮ ᱟᱵᱚᱣᱟᱜ ᱥᱠᱩᱞ ᱠᱚᱨᱮ ᱫᱚ ᱵᱟᱝ ᱠᱚ ᱯᱟᱲᱦᱟᱣ ᱠᱚᱣᱟ, ᱢᱤᱥᱚᱱᱟᱨᱤ ᱥᱠᱩᱞ ᱨᱮᱠᱚ ᱵᱷᱟᱞᱮ ᱡᱩᱛ ᱠᱚ ᱯᱟᱲᱦᱟᱣ ᱠᱚᱣᱟ, ᱠᱤᱱᱛᱩ ᱟᱢ ᱱᱚᱣᱟ ᱫᱚ ᱵᱟᱢ ᱞᱟᱹᱭ ᱫᱟᱲᱮᱭᱟᱜ ᱠᱟᱱᱟ ᱡᱮ ᱪᱮᱫ ᱞᱮᱠᱟ ᱠᱟᱛᱮ ᱟᱵᱚᱣᱟᱜ ᱥᱠᱩᱞ ᱨᱮᱵᱚᱱ ᱯᱟᱲᱦᱟᱣ ᱠᱚᱣᱟ᱾ ᱟᱵᱚᱣᱟᱜ ᱥᱠᱩᱞ ᱨᱮᱜᱮ ᱠᱚ ᱯᱟᱲᱦᱟᱜ ᱢᱟ, ᱡᱮᱢᱚᱱ ᱢᱤᱥᱚᱱᱟᱨᱤ ᱥᱠᱩᱞ ᱨᱮ ᱵᱟᱝ ᱠᱟᱛᱮ ᱟᱵᱚᱣᱟᱜ ᱥᱠᱩᱞ ᱨᱮᱜᱮ ᱵᱚᱱ ᱯᱟᱲᱦᱟᱣ ᱠᱚ ᱢᱟ, ᱚᱱᱠᱟ ᱞᱮᱠᱟᱱᱟᱜ ᱫᱚ ᱵᱟᱢ ᱞᱟᱹᱭ ᱮᱫᱟ᱾ ᱛᱚ ᱦᱟᱹᱱᱠᱩ ᱜᱮ ᱥᱟᱯᱳᱨᱴ ᱮᱢ ᱮᱢᱟᱣ ᱠᱟᱱᱟ, ᱦᱟᱹᱱᱠᱩ ᱥᱮᱫ ᱜᱮ, ᱦᱟᱹᱱᱠᱩ, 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 ᱦᱟᱹᱱᱠᱩ᱾ ᱟᱵᱚ ᱱᱚᱛᱮ ᱥᱟᱯᱳᱨᱴ ᱮᱢᱟᱜ ᱢᱮ, ᱱᱚᱛᱮ ᱵᱚᱱ ᱯᱟᱲᱦᱟᱣ ᱠᱚᱢᱟ, ᱟᱠᱚᱣᱟᱜ ᱥᱠᱩᱞ ᱨᱮᱜᱮ ᱵᱚᱱ ᱯᱟᱲᱦᱟᱣ ᱠᱚᱢᱟ᱾ ᱛᱚ ᱚᱱᱠᱟ ᱞᱮᱠᱟ ᱢᱮᱱ ᱢᱮ, ᱦᱟᱹᱱᱠᱩ ᱥᱮᱫ ᱥᱟᱯᱳᱨᱴ ᱵᱮᱥᱤ ᱟᱞᱚᱢ ᱮᱢᱟ, ᱵᱮᱥᱤ ᱪᱟᱯ ᱫᱚ ᱦᱟᱱᱛᱮ ᱟᱞᱚᱢ ᱮᱢᱟ, ᱱᱚᱛᱮ ᱫᱚᱞ ᱵᱷᱟᱹᱨᱤᱜ ᱢᱮ, ᱱᱚᱛᱮ ᱟᱵᱚ ᱥᱟᱱᱛᱟᱲ ᱥᱮᱫ, ᱴᱷᱤᱠ ᱜᱮᱭᱟ᱾ ᱢᱟᱱᱮ ᱥᱤᱠᱪᱷᱟ ᱫᱚᱭ ᱦᱟᱛᱟᱣᱟ ᱤᱥᱟᱹᱭ ᱥᱚᱢᱟᱡᱽ ᱠᱷᱚᱡ, ᱟᱨ ᱦᱟᱸᱰᱮ ᱯᱷᱮᱞᱟᱣᱟ ᱩᱞᱴᱟᱹᱣ ᱛᱮ ᱚᱱᱟ ᱫᱚ ᱤᱥᱟᱹᱭ ᱥᱚᱢᱟᱡᱽ ᱠᱷᱚᱡ᱾ ᱵᱚᱭᱦᱟ ᱠᱚ, ᱟᱵᱚ ᱤᱥᱟᱹᱭ ᱥᱚᱢᱟᱡᱽ ᱨᱮᱭᱟᱜ ᱥᱮ ᱩᱱᱠᱩ ᱤᱥᱟᱹᱭ ᱵᱤᱵᱷᱟᱜᱽ ᱨᱮᱭᱟᱜ ᱥᱟᱶ ᱴᱟᱠᱠᱚᱨ ᱫᱚ ᱦᱟᱛᱟᱣ ᱞᱟᱹᱜᱤᱫ ᱟᱹᱰᱤ ᱢᱩᱥᱠᱤᱞ ᱜᱮ ᱛᱟᱵᱚᱱᱟ᱾ ᱛᱚ ᱚᱱᱟ ᱢᱩᱥᱠᱤᱞ ᱠᱷᱟᱹᱛᱤᱨ ᱜᱮ ᱟᱢ ᱫᱚ ᱛᱟᱦᱚᱞᱮ ᱩᱱᱠᱩ ᱥᱮᱫ ᱜᱮ ᱫᱚᱞᱮᱢ ᱵᱷᱟᱹᱨᱤ ᱠᱟᱫᱟ ᱵᱟᱝ? ᱢᱩᱥᱠᱤᱞ ᱜᱮᱢ ᱵᱩᱡᱽ ᱫᱟᱲᱮ ᱠᱟᱫᱟ ᱡᱮ ᱱᱤᱛᱚᱜ ᱫᱚ ᱥᱟᱱᱛᱟᱲ ᱫᱚ ᱵᱚᱠᱟ ᱪᱳᱫᱟ ᱢᱮᱱᱟᱜ ᱠᱚᱣᱟ, ᱱᱤᱛᱚᱜ ᱫᱚ ᱠᱚᱢᱡᱩᱨᱤ ᱢᱮᱱᱟᱜ ᱠᱚᱣᱟ, ᱫᱟᱲᱮ ᱵᱟᱹᱱᱩᱜ ᱛᱟᱠᱚᱣᱟ, ᱱᱤᱛᱚᱜ ᱵᱟᱞᱠᱟ ᱪᱟᱵᱟᱣ ᱠᱟᱱᱟ ᱠᱚ᱾ ᱛᱚ ᱚᱱᱟ ᱠᱷᱟᱹᱛᱤᱨᱮᱢ ᱞᱟᱹᱭᱫᱟ ᱡᱮ ᱦᱟᱱᱛᱮᱢ ᱥᱟᱯᱳᱨᱴ ᱮᱢ ᱮᱢᱟᱢᱟ, ᱛᱟᱭ ᱛᱚ? ᱤᱥᱟᱹᱭ ᱥᱮᱫ ᱮᱢ ᱥᱟᱯᱳᱨᱴ ᱮᱢ ᱮᱢᱟᱢᱟ᱾ ᱴᱷᱤᱠ ᱜᱮᱭᱟ, ᱥᱟᱯᱳᱨᱴ ᱡᱩᱫᱤ ᱚᱠᱟ ᱥᱮᱫ ᱮᱢ ᱮᱢᱟ, ᱚᱱᱟ ᱱᱤᱭᱟᱹ ᱦᱩᱫᱤᱥ ᱢᱮ, ᱚᱠᱟ ᱥᱮᱫ ᱮᱢ ᱮᱢᱟ᱾ ᱥᱟᱱᱛᱟᱲ ᱥᱮᱫ ᱮᱢ ᱞᱮᱠᱷᱟᱱ ᱫᱚ ᱥᱟᱱᱛᱟᱲ ᱠᱚ ᱪᱮᱴᱷᱟᱜ ᱠᱟᱱᱟ, ᱡᱷᱚᱛᱚ ᱠᱤᱪᱷᱩ ᱠᱚ ᱪᱮᱴᱷᱟ ᱪᱟᱵᱟᱣ ᱠᱟᱱᱟ, ᱵᱚᱦᱩ ᱠᱚ ᱪᱮᱴᱷᱟᱣ ᱠᱟᱱᱟ᱾ ᱴᱷᱤᱠ ᱜᱮᱭᱟ, ᱛᱚ ᱟᱢ ᱜᱮ ᱵᱟᱹᱠᱤ ᱢᱮᱱᱟᱢᱟ ᱱᱤᱛᱚᱜ ᱦᱚᱸ, ᱚᱱᱟ ᱵᱚᱱ ᱦᱩᱫᱤᱥ ᱠᱟᱜ ᱢᱮ᱾ ᱟᱨᱚ ᱱᱤᱛᱚᱜ ᱦᱚᱸ ᱡᱩᱫᱤ ᱥᱟᱱᱟᱢ ᱠᱤᱪᱷᱩ ᱵᱩᱡᱽ ᱠᱟᱛᱮ ᱦᱚᱸ ᱡᱩᱫᱤ ᱦᱟᱱᱛᱮ ᱜᱮᱢ ᱥᱟᱯᱳᱨᱴ ᱮᱢ ᱮᱢᱟ, ᱛᱟᱦᱚᱞᱮ ᱟᱢᱟᱜ ᱪᱮᱫ ᱦᱩᱭᱩᱜ ᱛᱟᱢᱟ, ᱚᱱᱟᱢ ᱦᱩᱫᱤᱥ ᱫᱚᱦᱚ ᱠᱟᱜ ᱢᱮ᱾ ᱠᱟᱨᱚᱱ ᱱᱤᱛᱚᱜ ᱥᱟᱹᱨᱤ ᱥᱚᱛ ᱥᱟᱱᱛᱟᱲ ᱠᱚ ᱪᱮᱸᱜᱷᱟᱜ ᱠᱟᱱᱟ, ᱥᱟᱱᱟᱢ ᱠᱤᱪᱷᱩ ᱠᱚ ᱩᱯᱨᱩᱢ ᱫᱟ, ᱥᱳᱥᱟᱞ ᱢᱤᱰᱤᱭᱟ ᱫᱟᱨᱟᱭ ᱛᱮ ᱥᱟᱱᱟᱢ ᱠᱤᱪᱷᱩ ᱠᱚ ᱵᱟᱲᱟᱭ ᱫᱟᱲᱮᱭᱟᱜ ᱠᱟᱱᱟ, ᱥᱟᱱᱟᱢ ᱠᱤᱪᱷᱩ ᱠᱚ ᱯᱟᱸᱡᱟ ᱧᱟᱢ ᱮᱫᱟ᱾ ᱟᱠᱚᱣᱟᱜ ᱩᱯᱨᱩᱢ ᱪᱮᱫ ᱠᱟᱱᱟ, ᱥᱟᱹᱨᱤ ᱥᱚᱴᱷᱤᱠ ᱩᱯᱨᱩᱢ, ᱥᱟᱱᱟᱢ ᱠᱤᱪᱷᱩ ᱠᱚ ᱯᱟᱸᱡᱟ ᱧᱟᱢ ᱮᱫᱟ, ᱥᱟᱱᱟᱢ ᱠᱤᱪᱷᱩ ᱠᱚ ᱵᱩᱡᱽ ᱫᱟᱲᱮᱭᱟᱜ ᱠᱟᱱᱟ᱾ ᱛᱚ ᱩᱱᱠᱩ ᱟᱵᱚ ᱛᱟᱞᱟ ᱢᱚᱫᱽᱫᱷᱮ ᱨᱮᱜᱮ ᱩᱱᱠᱩ ᱫᱚ ᱠᱮᱣ ᱱᱟ ᱠᱮᱣ ᱟᱪᱷᱮ, ᱢᱟᱱᱮ ᱠᱮᱣ ᱱᱟ ᱡᱟᱦᱟᱸᱭ ᱵᱟᱝ ᱡᱟᱦᱟᱸᱭ ᱛᱚ ᱢᱮᱱᱟᱜ ᱠᱚᱜᱮᱭᱟ, ᱡᱟᱦᱟᱸᱭ ᱠᱚ ᱥᱟᱹᱨᱤ ᱥᱚᱴᱷᱤᱠ ᱠᱚ ᱧᱟᱢ ᱠᱟᱫᱟ, ᱧᱟᱢ ᱠᱟᱫᱟ ᱠᱚ ᱟᱨ ᱧᱟᱢ ᱤᱫᱤᱭ ᱫᱟᱠᱚ᱾ ᱴᱷᱤᱠ ᱜᱮᱭᱟ, ᱚᱱᱟ ᱟᱢ ᱯᱟᱸᱡᱟ ᱨᱮᱱᱟᱜ ᱨᱤᱠᱟᱹᱭ ᱢᱮ᱾ ᱥᱚᱢᱟᱡᱽ ᱨᱮᱭᱟᱜ ᱥᱮ ᱩᱱᱠᱩ ᱤᱥᱟᱹᱭ ᱵᱤᱵᱷᱟᱜᱽ ᱨᱮᱭᱟᱜ ᱥᱟᱶ ᱴᱟᱠᱠᱚᱨ ᱫᱚ ᱦᱟᱛᱟᱣ ᱞᱟᱹᱜᱤᱫ ᱟᱹᱰᱤ ᱢᱩᱥᱠᱤᱞ ᱜᱮ ᱛᱟᱵᱚᱱᱟ, ᱵᱟᱵᱚ ᱫᱟᱲᱮᱭᱟᱜᱼᱟ᱾ ᱚᱱᱟᱛᱮ ᱚᱱᱟ ᱠᱚ ᱥᱚᱸᱜᱮ ᱫᱷᱚᱨᱚᱢ ᱥᱚᱸᱜᱮ ᱫᱚ ᱟᱞᱚᱵᱚᱱ ᱢᱚᱠᱟᱵᱞᱟᱭ ᱢᱟ᱾ ᱯᱚᱭᱥᱟ ᱴᱟᱠᱟ ᱛᱮ, ᱡᱚᱛᱚ ᱴᱟᱠᱟ ᱛᱮᱠᱚ ᱰᱷᱮᱨ ᱜᱮᱭᱟ ᱠᱚ, ᱛᱟᱜᱽᱲᱟ ᱜᱮᱭᱟ ᱠᱚ, ᱥᱤᱠᱪᱷᱟ ᱛᱮᱦᱚᱸ ᱠᱚ ᱰᱷᱮᱨ ᱜᱮᱭᱟ ᱠᱚ᱾ ᱫᱷᱚᱨᱚᱢ ᱫᱚ ᱟᱞᱚᱵᱚᱱ ᱮᱢᱟ, ᱛᱤᱨᱮ ᱫᱷᱚᱨᱚᱢ ᱨᱮᱭᱟᱜ ᱯᱩᱨᱟᱹ ᱵᱷᱲᱠᱟᱝ ᱞᱟᱜᱟᱜᱼᱟ ᱛᱚ᱾ ᱛᱚ ᱵᱟᱵᱚᱱ ᱫᱟᱲᱮᱭᱟᱜᱼᱟ, ᱚᱱᱟ ᱫᱚ ᱟᱢᱮᱢ ᱥᱟᱯᱳᱨᱴ ᱮᱢ ᱮᱢ ᱠᱷᱟᱹᱛᱤᱨ ᱵᱟᱝᱠᱚ ᱫᱟᱲᱮᱭᱟᱜᱼᱟ, ᱵᱟᱝ, ᱵᱟᱵᱚᱱ ᱫᱟᱲᱮᱭᱟᱜᱼᱟ᱾ ᱢᱟᱱᱮ ᱟᱢ ᱥᱟᱯᱳᱨᱴ ᱮᱢ ᱠᱷᱟᱹᱛᱤᱨ ᱵᱟᱵᱚᱱ ᱫᱟᱲᱮᱭᱟᱜᱼᱟ, ᱢᱟᱱᱮ ᱪᱮᱫ ᱞᱮᱠᱟᱢ ᱞᱟᱹᱭ ᱦᱚᱪᱚᱭᱮᱫᱟ? ᱦᱟᱱᱛᱮ ᱜᱮ ᱞᱟᱹᱭ ᱢᱮ ᱡᱮ ᱵᱟᱯᱮ ᱫᱟᱲᱮᱭᱟᱜᱼᱟ, ᱵᱟᱯᱮ ᱫᱟᱲᱮᱭᱟᱜᱼᱟ, ᱥᱟᱱᱛᱟᱲ ᱠᱚᱫᱚ ᱥᱟᱹᱨᱤ ᱥᱟᱱᱛᱟᱲ ᱠᱚᱫᱚ ᱵᱟᱝᱯᱮ ᱫᱟᱲᱮᱭᱟᱜᱼᱟ, ᱚᱱᱟ ᱞᱟᱹᱭ ᱦᱚᱪᱚᱭ ᱢᱮ, ᱵᱟᱵᱚᱱ ᱫᱟᱲᱮᱭᱟᱜᱼᱟ᱾ ᱛᱟᱦᱚᱞᱮ ᱥᱟᱯᱳᱨᱴ ᱢᱟ ᱦᱟᱱᱛᱮᱢ ᱮᱢ ᱮᱫᱟ, ᱟᱨᱮᱢ ᱞᱟᱹᱭᱫᱟ ᱡᱮ ᱵᱟᱵᱚᱱ ᱫᱟᱲᱮᱭᱟᱜᱼᱟ, ᱪᱮᱫ ᱞᱮᱠᱟᱱ ᱢᱤᱫᱴᱮᱱ ᱱᱚᱣᱟ ᱫᱚ ᱥᱤᱥᱴᱮᱢ ᱛᱟᱢ? ᱛᱟᱦᱚᱞᱮ ᱚᱱᱟ ᱫᱚ ᱥᱚᱢᱚᱭ ᱜᱮ ᱞᱟᱹᱭᱟᱭ, ᱫᱟᱲᱮᱭᱟᱜᱼᱟ ᱵᱚᱱ ᱥᱮ ᱵᱟᱵᱚᱱ ᱫᱟᱲᱮᱭᱟᱜᱼᱟ, ᱚᱠᱛᱚ ᱜᱮ ᱢᱮᱱᱟ, ᱴᱷᱤᱠ ᱜᱮᱭᱟ᱾ ᱯᱩᱨᱟᱹ ᱵᱷᱟᱲᱠᱟᱝ ᱞᱟᱜᱟᱜᱼᱟ ᱛᱚ, ᱢᱚᱱᱤᱯᱩᱨ ᱯᱮ ᱧᱮᱞ ᱠᱟᱜ ᱜᱮᱭᱟ᱾ ᱟᱨ ᱱᱤᱛᱚᱜ ᱤᱥᱟᱹᱭ ᱦᱚᱲ ᱱᱤᱱᱟᱹᱜ ᱰᱷᱮᱨ ᱠᱚ ᱤᱥᱟᱹᱭ ᱪᱟᱵᱟᱣ ᱠᱟᱱᱟ ᱟᱵᱚ ᱦᱚᱲ ᱦᱚᱲ ᱜᱮ, ᱟᱨ ᱦᱚᱲ ᱦᱚᱲ ᱜᱮ ᱞᱟᱹᱲᱦᱟᱹᱭ ᱦᱩᱭ ᱞᱮᱱᱠᱷᱟᱱ ᱛᱚ ᱟᱹᱰᱤ ᱢᱟᱨᱟᱝ ᱡᱷᱟᱢᱮᱞᱟ ᱦᱩᱭᱩᱜᱼᱟ᱾ ᱛᱚ ᱚᱱᱟᱛᱮ ᱢᱮᱱᱟ ᱠᱤ ᱡᱟᱦᱟᱸᱴᱟᱜ ᱜᱮ ᱞᱟᱹᱜᱩ ᱦᱚᱪᱚᱣᱟᱱ ᱜᱮ ᱤᱥᱟᱹᱭ ᱫᱚ, ᱤᱥᱟᱹᱭ ᱦᱚᱲ ᱩᱱᱤ ᱠᱟᱱ ᱠᱷᱟᱡ, ᱛᱚ ᱤᱥᱟᱹᱭ ᱦᱚᱲ ᱢᱟ ᱯᱷᱟᱫᱟᱨ ᱥᱤᱥᱴᱟᱨ ᱠᱚᱠᱚ ᱵᱤᱨᱳᱫ ᱠᱮᱫᱟ, ᱛᱚ ᱤᱥᱟᱹᱭ ᱦᱚᱲ ᱟᱭᱢᱟ ᱦᱚᱲ ᱩᱱᱠᱩ ᱠᱚ ᱵᱤᱨᱳᱫ ᱠᱮᱫᱟ, ᱛᱚ ᱚᱱᱟ ᱥᱮᱫ ᱠᱚ ᱞᱮᱱᱟ ᱫᱮᱱᱟ ᱵᱟᱹᱱᱩᱜᱼᱟ᱾ ᱚᱞ ᱪᱤᱠᱤ ᱞᱟᱹᱜᱩᱜᱼᱟ ᱪᱮᱫ ᱩᱱᱠᱩᱣᱟᱜ ᱵᱟᱭᱵᱮᱞ ᱢᱮᱱᱟᱜᱼᱟ, ᱵᱟᱭᱵᱮᱞ ᱫᱚ ᱪᱮᱫ ᱚᱞ ᱪᱤᱠᱤ ᱫᱚ ᱵᱟᱝ ᱚᱞᱚᱜᱼᱟ? ᱯᱟᱲᱦᱟᱜ ᱜᱮᱠᱚ ᱚᱞᱚᱜᱼᱟ, ᱚᱞ ᱟᱠᱚ, ᱯᱟᱲᱦᱟᱜ ᱟᱠᱚ, ᱢᱟᱱᱮ ᱫᱤᱠᱠᱟᱛ ᱫᱚ ᱪᱮᱫ ᱠᱚ ᱵᱩᱡᱷᱟᱹᱣᱟ? ᱡᱚᱛᱚ ᱛᱮ ᱚᱞ ᱢᱮᱱᱟᱜᱼᱟ᱾ ᱱᱤᱛᱚᱜ ᱟᱵᱚ ᱚᱱᱟ ᱵᱷᱟᱨᱚᱛ ᱨᱮ ᱪᱮᱫ ᱪᱮᱫ ᱛᱮ ᱞᱟᱹᱜᱩ ᱢᱮᱱᱟᱜᱼᱟ ᱡᱚᱛᱚ ᱛᱮ᱾ ᱪᱮᱫ ᱵᱤᱫᱮᱥ ᱨᱮᱫᱚ, ᱵᱚᱞᱮ ᱚᱠᱟ ᱠᱚᱨᱮ ᱯᱷᱟᱨᱥᱤ ᱠᱚ ᱢᱮᱱᱟᱜᱼᱟ, ᱚᱱᱟ ᱠᱚᱫᱚ ᱚᱱᱠᱟ ᱫᱚ ᱵᱟᱝ ᱚᱞ ᱠᱟᱱᱟ, ᱴᱨᱟᱱᱥᱞᱮᱴ ᱠᱟᱜᱼᱟ ᱠᱚ᱾ ᱚᱱᱟᱨᱮ ᱯᱟᱲᱦᱟᱜ ᱦᱚᱲ ᱢᱮᱱᱟᱜ ᱠᱚᱣᱟ, ᱚᱱᱟ ᱪᱮᱫ ᱯᱷᱟᱨᱟᱠ ᱯᱟᱲᱟᱜᱼᱟ ᱫᱷᱚᱨᱚᱢ ᱨᱮᱭᱟᱜ ᱫᱚ? ᱠᱮᱭᱟ ᱞᱮᱱᱟ ᱫᱮᱱᱟ ᱫᱷᱚᱨᱚᱢ ᱥᱮ? ᱪᱮᱫ ᱞᱮᱱᱟ ᱫᱮᱱᱟ ᱫᱷᱚᱨᱚᱢ ᱟᱨ ᱱᱚᱣᱟ ᱚᱞ ᱪᱤᱠᱤ ᱞᱤᱯᱤ ᱚᱱᱟ ᱥᱠᱨᱤᱯᱴ ᱨᱮᱫᱚ? ᱟᱨ ᱚᱞ ᱪᱤᱠᱤ ᱞᱟᱹᱜᱩᱜᱼᱟ ᱛᱚ ᱵᱟᱭᱵᱮᱞ ᱠᱚ ᱚᱞ ᱟᱠᱚ᱾ ᱚᱱᱟ ᱫᱚ ᱵᱩᱡᱷᱟᱹᱣ ᱯᱮ ᱭᱟᱨ, ᱠᱟᱹᱴᱤᱡ ᱦᱩᱫᱤᱥ ᱦᱟᱛᱟᱝ ᱢᱮᱱᱟᱜᱼᱟ, ᱦᱟᱛᱟᱝ᱾ ᱛᱚ ᱴᱷᱤᱠ ᱜᱮᱭᱟ, ᱚᱱᱠᱟᱱᱟᱜ ᱠᱟᱛᱷᱟ ᱞᱟᱹᱭ ᱢᱮ, ᱴᱷᱤᱠ ᱜᱮᱭᱟ᱾ ᱛᱚ ᱦᱟᱱᱛᱮᱱᱟᱜ ᱵᱮᱥᱤ ᱥᱟᱯᱳᱨᱴ ᱟᱞᱚᱢ ᱮᱢᱟ᱾ ᱛᱚ ᱦᱟᱱᱛᱮ ᱦᱚᱸ ᱫᱚᱞᱮᱢ ᱵᱷᱟᱹᱨᱤᱭᱮᱫᱟ, ᱱᱚᱛᱮ ᱦᱚᱸ ᱫᱚᱞᱮᱢ ᱵᱷᱟᱹᱨᱤᱭᱮᱫᱟ, ᱫᱟᱞᱟᱨ ᱛᱟᱞᱟᱢ ᱛᱟᱦᱮᱱᱟ, ᱴᱷᱤᱠ ᱜᱮᱭᱟ᱾ ᱛᱚ ᱡᱟᱦᱟᱸ ᱥᱮᱫ ᱮᱢ ᱛᱟᱦᱮᱱᱟ, ᱢᱤᱫ ᱥᱮᱫ ᱜᱮ ᱛᱟᱦᱮᱱ ᱢᱮ, ᱚᱱᱟ ᱠᱩᱨᱩᱢᱩᱴᱩᱭ ᱢᱮ, ᱡᱟᱦᱟᱸ ᱥᱮᱫ ᱮᱢ ᱛᱟᱦᱮᱱᱟ ᱢᱤᱫ ᱥᱮᱫ᱾ ᱦᱟᱱᱛᱮ ᱦᱚᱸᱢ ᱛᱟᱦᱮᱱᱟ, ᱱᱚᱛᱮ ᱦᱚᱸᱢ ᱛᱟᱦᱮᱱᱟ, ᱛᱟᱞᱟᱨᱮᱢ ᱟᱴᱟᱜ ᱠᱟᱛᱮᱢ ᱛᱟᱦᱮᱱᱟ, ᱚᱱᱠᱟ ᱞᱮᱠᱷᱟᱱ ᱫᱚ ᱵᱟᱝ ᱜᱟᱱᱚᱜᱼᱟ᱾ ᱡᱟᱦᱟᱸ ᱥᱮᱫ ᱜᱮ ᱢᱤᱫ ᱥᱮᱫ ᱛᱟᱦᱮᱱ ᱦᱩᱭᱩᱜᱼᱟ᱾ ᱥᱟᱹᱨᱤ ᱥᱚᱛ ᱯᱟᱸᱡᱟᱭ ᱢᱮ, ᱟᱢ ᱢᱤᱫ ᱫᱤᱱ ᱦᱤᱞᱳᱜ ᱮᱢ ᱧᱟᱢ ᱜᱮᱭᱟ᱾ ᱱᱤᱛᱚᱜ ᱡᱮᱦᱮᱛᱩ ᱥᱳᱥᱟᱞ ᱢᱤᱰᱤᱭᱟ ᱫᱟᱨᱟᱭ ᱛᱮ ᱥᱟᱱᱟᱢ ᱠᱤᱪᱷᱩ ᱵᱚᱱ ᱧᱟᱢ ᱮᱫᱟ, ᱧᱟᱢ ᱫᱟᱵᱚᱱ ᱯᱟᱸᱡᱟ ᱠᱟᱛᱮ, ᱯᱟᱸᱡᱟ ᱞᱮᱠᱷᱟᱱ ᱫᱚ᱾ ᱛᱚ ᱟᱢ ᱦᱚᱸ ᱯᱟᱸᱡᱟᱭ ᱢᱮ, ᱟᱢ ᱦᱚᱸᱢ ᱧᱟᱢᱟ᱾ ᱛᱚ ᱚᱱᱟ ᱦᱩᱭᱩᱜ ᱠᱟᱱᱟ ᱠᱟᱛᱷᱟ, ᱡᱟᱦᱟᱸ ᱥᱮᱫ ᱢᱤᱫ ᱥᱮᱫ ᱫᱚ ᱢᱮ, ᱛᱟᱞᱟᱨᱮᱢ ᱛᱟᱦᱮᱸ ᱞᱮᱱᱠᱷᱟᱱ ᱫᱚᱢ ᱪᱤᱯᱟᱹᱜᱼᱟ, ᱴᱷᱤᱠ ᱜᱮᱭᱟ᱾ ᱛᱚ ᱡᱟᱝ ᱡᱤᱞ ᱯᱟᱸᱡᱟ ᱛᱮ ᱵᱟᱞᱟᱝ ᱧᱟᱢ ᱛᱟᱢᱟ ᱵᱟᱠᱷᱟᱱ ᱫᱚ᱾ ᱵᱷᱟᱨᱚᱛ ᱨᱮᱱᱟᱜ ᱥᱚᱝᱵᱤᱫᱷᱟᱱ ᱫᱚ ᱵᱟᱭ ᱯᱷᱚᱞᱚᱭᱟ᱾ ᱟᱜᱟᱨ ᱵᱷᱟᱨᱚᱛ ᱨᱮᱱᱟᱜ ᱥᱚᱝᱵᱤᱫᱷᱟᱱᱮ ᱯᱷᱚᱞᱚᱭᱟ ᱥᱮ᱾ ᱵᱚᱭᱦᱟ ᱠᱚ, ᱵᱷᱟᱞᱚ ᱥᱮᱛᱟ ᱯᱮ ᱧᱮᱞ ᱠᱟᱜ ᱠᱚᱜᱮᱭᱟ ᱛᱚ? ᱵᱷᱟᱞᱚ ᱥᱮᱛᱟ, ᱩᱱᱤ ᱥᱮᱛᱟᱭ ᱵᱷᱟᱞᱚ ᱞᱮᱱᱠᱷᱟᱱ, ᱛᱚ ᱩᱱᱤ ᱵᱷᱟᱞᱚ ᱥᱮᱛᱟ ᱟᱡ ᱜᱚᱜᱚ ᱦᱚᱸ ᱵᱟᱭ ᱧᱮᱞ ᱧᱟᱢᱮᱭᱟ, ᱟᱡ ᱨᱮᱱ ᱡᱚᱲᱟᱣ ᱦᱚᱸ ᱫᱩᱥᱛᱤ ᱵᱟᱭ ᱧᱮᱞ ᱧᱟᱢ ᱠᱚᱣᱟ, ᱪᱤᱞᱤ ᱜᱮ ᱵᱟᱭ ᱧᱮᱞ ᱩᱨᱩᱢ ᱠᱚᱣᱟ᱾ ᱩᱱᱤ ᱫᱚ ᱥᱟᱦᱟᱱ ᱠᱚᱜᱮ ᱡᱚᱛᱚ ᱜᱮ ᱫᱩᱥᱢᱟᱱᱮ ᱧᱮᱞ ᱠᱚᱣᱟ᱾ ᱟᱨ ᱵᱷᱟᱞᱚ ᱥᱮᱛᱟ ᱡᱷᱟᱣ ᱡᱷᱟᱣ ᱡᱷᱟᱣ᱾ ᱟᱨᱮ ᱵᱷᱟᱭ, ᱚᱞᱪᱤᱠᱤ ᱵᱤᱨᱳᱫᱷᱤ ᱤᱥᱟᱹᱭ ᱦᱚᱲ ᱠᱟᱱᱟ ᱠᱚ, ᱤᱥᱟᱹᱭ ᱦᱚᱲ ᱠᱟᱱᱟ ᱠᱚ᱾ ᱟᱨ ᱥᱚᱝᱵᱤᱫᱷᱟᱱ ᱨᱮᱭᱟᱜ ᱱᱤᱭᱚᱢ ᱵᱟᱠᱚ ᱢᱟᱱᱟᱣ ᱮᱫᱟ, ᱩᱱᱠᱩ ᱠᱚ ᱩᱞᱞᱚᱝᱜᱷᱚᱱ ᱮᱫᱟ᱾ ᱟᱨᱮ ᱥᱚᱝᱵᱤᱫᱷᱟᱱ ᱨᱮᱭᱟᱜ ᱱᱤᱭᱚᱢ ᱟᱢ ᱯᱟᱲᱦᱟᱣ ᱞᱮᱢ᱾ ᱥᱚᱝᱵᱤᱫᱷᱟᱱ ᱨᱮᱱᱟᱜ ᱥᱤᱥᱴᱮᱢ ᱫᱚ ᱟᱞᱚᱢ ᱯᱟᱲᱦᱟᱣ ᱞᱮᱭᱟ ᱟᱞᱮ ᱫᱚ᱾ ᱛᱚ ᱢᱮᱱ ᱠᱟᱛᱷᱟ ᱦᱩᱭᱩᱜ ᱠᱟᱱᱟ, ᱡᱟᱦᱟᱸ ᱟᱢ ᱥᱟᱯᱳᱨᱴᱟᱜ ᱠᱟᱱᱟ ᱥᱮ ᱚᱞᱪᱤᱠᱤ ᱵᱤᱨᱳᱫᱷ, ᱚᱱᱟᱛᱮ ᱠᱤᱱᱛᱩ ᱵᱷᱩᱞ ᱛᱟᱢ, ᱟᱹᱰᱤ ᱢᱟᱨᱟᱝ ᱜᱟᱞᱟᱛ ᱛᱟᱢ᱾ ᱴᱷᱤᱠ ᱜᱮᱭᱟ ᱜᱚᱢᱠᱮ, ᱠᱟᱨᱚᱱ ᱫᱚ ᱦᱩᱭᱩᱜ ᱠᱟᱱᱟ ᱟᱯᱮ 2% ᱛᱤᱱᱟᱹᱜ ᱯᱟᱣᱟᱨ ᱵᱟᱹᱲᱛᱤ ᱟᱠᱟᱱ ᱛᱟᱯᱮᱭᱟ, ᱠᱤᱱᱛᱩ ᱟᱞᱮ ᱡᱟᱦᱟᱸ ᱥᱟᱹᱨᱤ ᱥᱚᱛ ᱩᱭᱦᱟᱹᱨ ᱦᱚᱲ, ᱟᱞᱮ 98% ᱢᱮᱱᱟᱜ ᱞᱮᱭᱟ, ᱠᱤᱱᱛᱩ ᱛᱚ ᱚᱱᱟ ᱜᱮᱞᱮ ᱢᱮᱛᱟᱢ ᱠᱟᱱᱟ, ᱴᱷᱤᱠ ᱜᱮᱭᱟ᱾ ᱛᱚ ᱚᱱᱟ ᱵᱩᱡᱽ ᱨᱮᱱᱟᱜ ᱨᱤᱠᱟᱹᱭ ᱢᱮ, ᱵᱮᱥᱤ ᱟᱞᱚᱢ ᱟᱞᱟᱜ ᱵᱷᱟᱞᱟᱜ ᱠᱟᱛᱷᱟ ᱠᱚᱫᱚ ᱟᱞᱚᱢ ᱢᱮᱱᱟ᱾ ᱪᱚᱞᱚ᱾ ᱟᱨ ᱢᱤᱫᱴᱮᱡ ᱟᱵᱚᱧ ᱞᱟᱹᱭ ᱟᱵᱚᱱ ᱠᱟᱱᱟ, ᱥᱳᱥᱟᱞ ᱢᱤᱰᱤᱭᱟ ᱨᱮ ᱟᱞᱚᱯᱮ ᱯᱟᱹᱛᱭᱟᱹᱜ ᱢᱮᱱᱛᱮ ᱱᱩᱭ ᱦᱚᱲ ᱱᱚᱣᱟᱭ ᱢᱮᱱᱫᱟ, ᱦᱟᱱᱟ ᱢᱮᱱᱫᱟ, ᱚᱠᱚᱭ ᱥᱟᱯᱳᱨᱴ ᱨᱮ ᱵᱟᱹᱱᱩᱜ ᱠᱚᱣᱟ᱾ ᱩᱱᱤ ᱟᱭᱟᱜ ᱮᱠᱮᱱ ᱠᱟᱢᱟᱭ ᱪᱟᱹᱠᱟᱹᱨ ᱨᱮ ᱢᱮᱱᱟᱭᱟ, ᱮᱠᱮᱱ ᱟᱭᱟᱜ ᱠᱟᱢᱟᱭ ᱪᱟᱹᱠᱟᱹᱨ ᱢᱮᱱᱟᱭᱟ᱾ ᱛᱚ ᱱᱚᱣᱟ ᱢᱟ ᱤᱧ ᱦᱚᱸᱧ ᱢᱮᱱ ᱠᱟᱫᱟ ᱡᱮ ᱦᱚᱲ ᱧᱮᱞ ᱛᱮᱫᱚ ᱟᱞᱚᱢ, ᱦᱚᱲᱟᱜ ᱠᱟᱛᱷᱟ ᱛᱮ ᱟᱞᱚᱢ ᱯᱟᱹᱛᱭᱟᱹᱜᱼᱟ, ᱯᱟᱸᱡᱟᱭ ᱢᱮ ᱞᱟᱦᱟ, ᱵᱟᱲᱟᱭ ᱞᱮᱢ, ᱛᱟᱨᱯᱚᱨᱮᱢ ᱯᱟᱹᱛᱭᱟᱹᱜᱼᱟ, ᱱᱤᱡᱮ ᱵᱟᱲᱟᱭ ᱢᱮ᱾ ᱦᱚᱲ ᱡᱩᱫᱤ ᱞᱟᱹᱭᱟᱢ ᱠᱟᱱᱟ ᱟᱨ ᱡᱩᱫᱤᱢ ᱵᱟᱲᱟᱭᱮᱫᱟ, ᱠᱤᱱᱛᱩ ᱚᱱᱟ ᱨᱮᱱᱟᱜ ᱠᱚᱱᱯᱷᱤᱰᱮᱱᱥ ᱫᱚ ᱵᱟᱝ ᱛᱟᱦᱮᱱ ᱛᱟᱢᱟ᱾ ᱦᱚᱲ ᱞᱟᱹᱭ ᱠᱟᱛᱮ ᱡᱟᱦᱟᱸ ᱟᱢᱮᱢ ᱯᱟᱹᱛᱭᱟᱹᱜ ᱠᱟᱱᱟ, ᱚᱱᱟ ᱵᱤᱥᱥᱟᱹᱥ ᱫᱚ ᱵᱮᱥᱤ ᱜᱷᱟᱹᱲᱤᱡ ᱵᱟᱝ ᱛᱟᱦᱮᱱ ᱛᱟᱢᱟ᱾ ᱡᱟᱦᱟᱸ ᱟᱢ ᱱᱤᱡᱮᱢ ᱯᱟᱸᱡᱟᱭᱟ, ᱱᱤᱡᱮ ᱯᱟᱸᱡᱟ ᱠᱟᱛᱮ ᱡᱟᱦᱟᱸ ᱵᱤᱥᱥᱟᱹᱥ ᱮᱢ ᱧᱟᱢᱟ, ᱚᱱᱟ ᱦᱩᱭᱩᱜ ᱠᱟᱱᱟ ᱟᱥᱚᱞ ᱵᱤᱥᱥᱟᱹᱥ, ᱚᱱᱟ ᱦᱩᱭᱩᱜ ᱠᱟᱱᱟ ᱟᱥᱚᱞ ᱫᱟᱲᱮ᱾ ᱦᱚᱲ ᱫᱚ ᱡᱟᱦᱟᱸ ᱛᱤᱱᱟᱹᱜ ᱜᱮ ᱢᱮᱛᱟᱢ ᱠᱟᱱ, ᱟᱢ ᱛᱚ ᱴᱷᱤᱠ ᱜᱮᱢ ᱥᱮᱬᱟ ᱠᱮᱫᱟ, ᱵᱚᱦᱩᱛ ᱠᱤᱪᱷᱩᱢ ᱵᱩᱡᱽ ᱫᱟᱲᱮᱭᱟᱫᱟ, ᱦᱮᱸ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱡᱚᱛᱚ ᱠᱤᱪᱷᱩᱢ ᱵᱩᱡᱽ ᱫᱟᱲᱮᱭᱟᱫᱟ᱾ ᱠᱤᱱᱛᱩ ᱚᱱᱟ ᱴᱟᱪ ᱨᱮ ᱡᱩᱫᱤ ᱵᱟᱢ ᱛᱟᱦᱮᱸ ᱞᱮᱱᱟ, ᱡᱚᱛᱚ ᱜᱷᱟᱹᱲᱤᱡ ᱚᱱᱟ ᱴᱟᱪ ᱨᱮ ᱢᱮᱱᱟᱢᱟ, ᱛᱚᱛᱚ ᱜᱷᱟᱹᱲᱤᱡ ᱮᱢ ᱞᱟᱹᱭᱫᱟ, ᱦᱮᱸ, ᱦᱮᱸ, ᱴᱷᱤᱠ, ᱴᱷᱤᱠ, ᱴᱷᱤᱠ᱾ ᱡᱚᱠᱷᱚᱱ ᱴᱟᱪ ᱠᱷᱚᱱᱟᱜ ᱮᱢ ᱰᱤᱥᱴᱟᱪ ᱮᱱᱟ, ᱛᱚᱠᱷᱚᱱ ᱜᱮ ᱟᱫᱚ ᱱᱮᱜᱮᱴᱤᱵᱷ ᱮᱢ ᱧᱟᱢ ᱠᱮᱫᱟ, ᱦᱟᱱᱟ ᱱᱤᱭᱟᱹ ᱠᱷᱟᱨᱟᱯ ᱮᱱᱟ᱾ ᱟᱫᱚ ᱛᱟᱦᱚᱞᱮ ᱡᱟᱦᱟᱸ ᱟᱥᱚᱞ ᱡᱟᱦᱟᱸ ᱠᱟᱛᱷᱟ, ᱚᱱᱟ ᱫᱚᱢ ᱦᱤᱲᱤᱧ ᱪᱟᱵᱟ ᱠᱮᱫᱟ᱾ ᱛᱚ ᱚᱱᱟ ᱠᱷᱟᱹᱛᱤᱨ ᱤᱧ ᱢᱮᱱᱟ, ᱟᱥᱚᱞ ᱥᱤᱠᱠᱷᱟ ᱡᱟᱦᱟᱸ ᱟᱢ ᱱᱤᱡᱮ ᱯᱟᱸᱡᱟᱭ ᱢᱮ, ᱱᱤᱡᱮ ᱵᱩᱡᱽ ᱨᱮᱱᱟᱜ ᱨᱤᱠᱟᱹᱭ ᱢᱮ, ᱥᱟᱱᱟᱢ ᱠᱤᱪᱷᱩ ᱯᱟᱸᱡᱟᱭ ᱢᱮ ᱱᱤᱡᱮ᱾ ᱫᱚ ᱱᱤᱭᱟᱹ ᱯᱟᱸᱡᱟᱧ ᱢᱮᱱ ᱦᱚᱪᱚᱭᱮᱫᱟ ᱡᱮ ᱟᱵᱚ ᱥᱟᱱᱛᱟᱲᱟᱜ ᱚᱠᱟ ᱥᱟᱹᱨᱤ ᱥᱚᱴᱷᱤᱠ ᱠᱟᱱ ᱛᱟᱵᱚᱱᱟ, ᱚᱱᱟ ᱯᱟᱸᱡᱟᱭ ᱛᱟᱵᱚᱱ ᱯᱮ ᱥᱟᱱᱟᱢ ᱦᱚᱲ᱾ ᱱᱤᱡᱮ ᱯᱟᱸᱡᱟᱭ ᱯᱮ, ᱱᱤᱡᱮ ᱯᱮ ᱯᱟᱸᱡᱟ ᱞᱮᱠᱷᱟᱱ ᱱᱤᱡᱮ ᱠᱚᱱᱯᱷᱤᱰᱮᱱᱥ ᱛᱟᱦᱮᱱ ᱛᱟᱯᱮ, ᱱᱤᱡᱮᱨᱟᱜ ᱥᱟᱦᱚᱥ ᱫᱟᱲᱮ ᱛᱟᱦᱮᱱ ᱛᱟᱯᱮᱭᱟ, ᱱᱤᱡᱮ ᱥᱟᱱᱟᱢ ᱠᱤᱪᱷᱩ ᱵᱩᱡᱽ ᱫᱟᱲᱮᱭᱟᱜᱼᱟ᱾ ᱪᱚᱞᱚ ᱛᱟᱦᱚᱞᱮ᱾ ᱪᱟᱹᱞᱩᱜᱼᱟ᱾ ᱟᱫᱚ ᱤᱥᱠᱮ ᱵᱟᱫ ᱤᱧ ᱞᱟᱹᱭ ᱵᱚᱱᱟ ᱢᱮᱱᱛᱮ ᱱᱚᱣᱟ ᱨᱮᱭᱟᱜ ᱦᱟᱞᱟᱛ ᱟᱨ ᱟᱵᱚ ᱥᱚᱢᱟᱡᱽ ᱨᱮ ᱥᱛᱷᱤᱛᱤ ᱪᱮᱫ ᱢᱮᱱᱟᱜᱼᱟ᱾ ᱱᱚᱣᱟᱧ ᱵᱟᱲᱟᱭ ᱜᱮᱭᱟ ᱱᱚᱝᱠᱟ ᱜᱮ ᱦᱩᱭᱩᱜᱼᱟ ᱦᱟᱸᱜ᱾ ᱛᱚ ᱫᱤᱥᱚᱢ ᱦᱚᱲ ᱱᱚᱣᱟ ᱵᱷᱤᱰᱤᱭᱳ ᱟᱜᱟᱨ ᱵᱮᱥ ᱯᱮ ᱵᱩᱡᱷᱟᱹᱣ ᱠᱟᱜ ᱛᱟᱵᱚᱱ ᱠᱷᱟᱱ, ᱩᱱᱤ ᱵᱷᱟᱞᱚ ᱥᱮᱛᱟ ᱡᱟᱹᱥᱛᱤ ᱨᱚᱲ ᱠᱟᱛᱮ ᱯᱷᱟᱭᱫᱟ ᱵᱟᱹᱱᱩᱜᱼᱟ᱾ ᱵᱷᱟᱞᱚ ᱫᱚ ᱵᱷᱟᱞᱚ ᱜᱮᱠᱚ ᱢᱮᱛᱟᱣ ᱠᱟᱱᱟ᱾ ᱩᱱᱤ ᱵᱟᱠᱚ ᱢᱮᱱᱟ ᱵᱷᱟᱞᱚ ᱥᱮᱛᱟ ᱫᱚ ᱵᱷᱟᱞᱚ ᱞᱮᱱᱠᱷᱟᱱ ᱟᱨ ᱮᱴᱟᱜ ᱜᱮᱨ ᱞᱮᱠᱷᱟᱱ ᱩᱱᱤ ᱵᱷᱟᱞᱚᱜᱚᱜᱼᱟ᱾ ᱨᱮᱥᱯᱮᱠᱴ ᱮᱢᱟᱢ ᱥᱮᱬᱟᱭ ᱢᱮ, ᱴᱷᱤᱠ ᱜᱮᱭᱟ, ᱥᱚᱢᱢᱟᱱ ᱮᱢᱟ ᱠᱚᱢ, ᱡᱟᱦᱟᱸᱭ ᱜᱮᱢ ᱢᱮᱛᱟᱭᱟ᱾ ᱠᱤᱱᱛᱩ ᱫᱤᱛᱤᱭᱚ ᱵᱟᱨ ᱡᱩᱫᱤ ᱞᱮ ᱧᱟᱢ ᱢᱮᱭᱟ, ᱠᱤᱱᱛᱩ ᱵᱷᱟᱞᱮ ᱫᱚ ᱵᱟᱝ ᱦᱩᱭᱩᱜᱼᱟ, ᱵᱩᱡᱷᱟᱹᱣ ᱠᱮᱫᱟᱢ ᱥᱮ? ᱛᱚ ᱱᱚᱣᱟᱧ ᱢᱮᱱᱟ, ᱡᱟᱦᱟᱸᱭ ᱠᱚᱯᱮ ᱠᱚᱢᱮᱱᱴ ᱞᱮᱫ ᱛᱟᱵᱚᱱᱟ, ᱛᱚ ᱟᱨᱚ ᱡᱟᱦᱟᱱᱟᱜ ᱚᱱᱠᱟ ᱞᱮᱠᱟᱱᱟᱜ ᱠᱚᱢᱮᱱᱴ ᱛᱟᱵᱚᱱ ᱯᱮ, ᱛᱚ ᱚᱱᱠᱟ ᱞᱮᱠᱟᱱᱟᱜ ᱵᱷᱤᱰᱤᱭᱳ ᱟᱹᱜᱩ ᱨᱮᱱᱟᱜ ᱠᱩᱨᱩᱢᱩᱴᱩᱭ ᱦᱩᱭᱩᱜᱼᱟ᱾ ᱛᱚ ᱱᱩᱭ ᱫᱚ ᱥᱩᱫᱷᱟᱹᱨᱚᱜᱼᱟᱭ ᱥᱮ ᱵᱟᱭ ᱥᱩᱫᱷᱟᱹᱨᱚᱜᱼᱟ, ᱟᱵᱚ ᱵᱚᱱ ᱠᱩᱨᱩᱢᱩᱴᱩᱭᱟ ᱥᱩᱫᱷᱟᱹᱨ ᱨᱮᱱᱟᱜ᱾ ᱛᱚ ᱥᱟᱱᱟᱢ ᱦᱚᱲ ᱥᱚᱫᱚᱥᱥᱚ ᱵᱚᱱ ᱵᱮᱱᱟᱣ ᱠᱚᱣᱟ, ᱴᱷᱤᱠ ᱜᱮᱭᱟ᱾ ᱛᱚ ᱚᱱᱟ ᱦᱩᱭᱩᱜ ᱠᱟᱱᱟ ᱠᱟᱛᱷᱟ᱾ ᱛᱚ ᱚᱠᱚᱭ ᱦᱚᱸ ᱨᱟᱹᱜᱤ ᱟᱹᱲᱤᱥ ᱫᱚ ᱟᱞᱚᱯᱮ ᱵᱩᱡᱟ᱾ ᱟᱫᱚ ᱢᱮᱱ ᱠᱟᱛᱷᱟ ᱦᱩᱭᱩᱜ ᱠᱟᱱᱟ, ᱤᱧ ᱨᱮᱱ ᱜᱟᱛᱮ ᱠᱚ ᱡᱟᱦᱟᱸ ᱠᱚ ᱠᱚᱢᱮᱱᱴᱟ, ᱚᱱᱠᱟᱱᱟᱜ ᱜᱮ ᱤᱧ ᱦᱚᱸ ᱠᱚᱨᱟᱣ ᱟᱹᱧ᱾ ᱠᱟᱨᱚᱱ ᱫᱚ ᱦᱩᱭᱩᱜ ᱠᱟᱱᱟ, ᱜᱟᱛᱮᱭᱟᱜ ᱠᱟᱛᱷᱟ ᱟᱸᱡᱚᱢ ᱞᱟᱹᱠᱛᱤ ᱠᱟᱱᱟ᱾ ᱤᱧ ᱨᱮᱱ ᱜᱟᱛᱮ ᱠᱟᱱᱟ ᱠᱚ ᱡᱮᱦᱮᱛᱩ, ᱤᱧᱟᱹᱜ ᱠᱟᱛᱷᱟ ᱠᱚ ᱟᱸᱡᱚᱢᱟ, ᱟᱠᱚᱣᱟᱜ ᱠᱟᱛᱷᱟᱧ ᱟᱸᱡᱚᱢᱟ, ᱴᱷᱤᱠ ᱜᱮᱭᱟ᱾ ᱛᱚ ᱱᱚᱝᱠᱟ ᱠᱟᱛᱮ ᱜᱮ ᱪᱟᱞᱟᱣ ᱟᱵᱚᱱ, ᱥᱟᱱᱟᱢ ᱦᱚᱲ ᱜᱮ ᱡᱩᱢᱤᱫ ᱠᱟᱛᱮ ᱵᱚᱱ ᱠᱟᱹᱢᱤᱭᱟ ᱥᱟᱱᱟᱢ ᱠᱤᱪᱷᱩ᱾ ᱛᱚ ᱚᱱᱟ ᱦᱩᱭᱩᱜ ᱠᱟᱱᱟ ᱠᱟᱛᱷᱟ᱾ ᱪᱚᱞᱚ ᱛᱟᱦᱚᱞᱮ ᱡᱟᱹᱥᱛᱤ ᱵᱟᱝ ᱞᱟᱹᱭ ᱠᱟᱛᱮ ᱛᱮᱦᱮᱧᱟᱜ ᱵᱷᱤᱰᱤᱭᱳ ᱵᱚᱱ ᱱᱚᱰᱮ ᱵᱚᱱ ᱢᱩᱪᱟᱹᱫ ᱠᱟᱜᱼᱟ᱾ ᱪᱚᱞᱚ ᱛᱟᱦᱚᱞᱮ ᱥᱟᱱᱟᱢ ᱠᱚᱴᱷᱮᱱ ᱥᱟᱭ ᱜᱚᱰ ᱡᱚᱦᱟᱨ᱾